ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱟᱹᱜᱩᱱ ᱢᱟᱦᱟ, ᱪᱟᱹᱛ ᱵᱚᱸᱜᱟ ᱨᱮᱭᱟᱜ 21 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱞᱟᱜᱽᱲᱮ ᱥᱮᱨᱮᱧ ᱛᱮ᱾ ᱥᱮᱨᱮᱧ ᱨᱮᱫᱚ ᱥᱚᱨᱯᱚᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱵᱟᱹᱨᱥᱟᱹ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱤᱨᱯᱟᱹᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱟᱫᱟᱱᱤ ᱤᱥᱩ ᱥᱟᱶᱛᱮ ᱠᱚᱝᱜᱨᱮᱥ ᱱᱮᱛᱟ ᱨᱟᱦᱩᱞ ᱜᱟᱱᱫᱷᱤ ᱜᱚᱱᱚᱛᱚᱱᱛᱨᱚ ᱵᱤᱥᱚᱭ ᱛᱮ ᱨᱚᱲ ᱯᱟᱨᱚᱢ ᱠᱷᱟᱹᱛᱤᱨ ᱥᱚᱝᱥᱚᱫ ᱛᱮᱦᱮᱧ ᱦᱚᱸ ᱩᱨᱜᱩᱢ ᱜᱮ ᱛᱟᱦᱮᱸ ᱠᱟᱱᱟ᱾ ᱵᱟᱨ ᱯᱮ ᱛᱮᱠᱷᱟ ᱨᱮᱜᱮ ᱠᱟᱢᱠᱟᱡᱽ ᱛᱷᱩᱠᱟᱹᱢ ᱛᱟᱦᱮᱸ ᱞᱮᱱᱟ᱾ ᱵᱟᱱᱟᱨ ᱠᱟᱸᱫᱷᱟ ᱨᱮᱜᱮ ᱫᱩᱯᱲᱩᱵ ᱛᱷᱩᱠᱟᱹᱢ ᱫᱚᱦᱚᱭᱮᱱᱟ᱾ ᱛᱮᱦᱮᱧ ᱥᱮᱛᱟᱜ ᱚᱠᱛᱮ ᱫᱩᱯᱲᱩᱵ ᱮᱛᱚᱦᱚᱵ ᱮᱱ ᱠᱷᱟᱱ ᱵᱤᱨᱳᱫᱷᱤ ᱠᱚᱝᱜᱨᱮᱥ ᱥᱟᱶᱛᱮ ᱰᱤᱮᱢᱠᱮ ᱥᱚᱦᱮᱫ ᱠᱚ ᱳᱭᱮᱞ ᱨᱮ ᱯᱷᱮᱰ ᱠᱟᱛᱮ ᱟᱹᱲᱤᱥ ᱵᱮᱡᱟᱨ ᱠᱚ ᱥᱚᱫᱚᱨ ᱟᱠᱟᱫᱟ᱾ ᱠᱚᱭᱮ ᱜᱟᱛᱟᱠ ᱫᱚᱞ ᱟᱢ ᱟᱫᱢᱤ ᱯᱟᱨᱴᱤ ᱦᱟᱞᱚᱜ ᱵᱤᱨᱳᱫᱷᱤ ᱫᱚᱞ ᱨᱮᱱ ᱥᱚᱦᱮᱫ ᱠᱚ ᱱᱚᱣᱟ ᱠᱚ ᱥᱟᱯᱳᱨᱴ ᱟᱠᱟᱫᱟ᱾ ᱱᱚᱛᱮ ᱥᱚᱨᱠᱟᱨ ᱯᱟᱦᱴᱟ ᱨᱮᱱ ᱥᱚᱦᱮᱫ ᱠᱚᱦᱚᱸ ᱨᱟᱦᱩᱞ ᱜᱟᱱᱫᱷᱤ ᱤᱠᱟᱹ ᱞᱟᱹᱭ ᱛᱮᱦᱚᱸ ᱫᱟᱹᱵᱤ ᱠᱚ ᱥᱚᱫᱚᱨ ᱟᱠᱟᱫᱟ᱾ ᱜᱩᱞᱢᱟᱞ ᱠᱷᱟᱹᱛᱤᱨ ᱵᱮᱲᱟ 2 ᱵᱟᱡᱟᱜ ᱚᱠᱛᱮ ᱠᱷᱚᱱ ᱫᱩᱯᱲᱩᱵ ᱫᱚ ᱛᱷᱩᱠᱟᱹᱢ ᱫᱚᱦᱚᱭᱮᱱᱟ᱾ ᱯᱚᱱᱚᱛ ᱥᱚᱵᱷᱟ ᱨᱮᱦᱚᱸ ᱪᱤᱛᱟᱹᱨ ᱫᱚ ᱱᱚᱝᱠᱟ ᱜᱮ ᱛᱟᱦᱮᱸ ᱠᱟᱱᱟ᱾ ᱵᱮᱲᱟ 2 ᱵᱟᱡᱟᱜ ᱦᱟᱹᱵᱤᱡ ᱥᱚᱵᱷᱟ ᱠᱚ ᱛᱷᱩᱠᱟᱹᱢ ᱫᱚᱦᱚ ᱠᱮᱫᱟ᱾ 2 ᱵᱟᱡᱟᱜ ᱠᱷᱚᱱ ᱠᱟᱹᱢᱤ ᱮᱦᱚᱵ ᱞᱮᱱᱠᱷᱟᱱ ᱥᱚᱨᱠᱟᱨ ᱟᱨ ᱵᱤᱨᱳᱫᱷᱤ ᱫᱚᱞ ᱨᱮᱱ ᱥᱚᱦᱮᱫ ᱠᱚ ᱢᱩᱫᱽᱨᱮ ᱜᱩᱞᱢᱟᱞ ᱪᱟᱞᱟᱣ ᱤᱫᱤᱭᱮᱱᱟ᱾ ᱪᱮᱭᱟᱨᱢᱮᱱ ᱡᱚᱜᱽᱫᱤᱯ ᱫᱷᱚᱱᱠᱚᱲ ᱥᱚᱵᱷᱟ ᱪᱟᱪᱟᱞᱟᱣ ᱵᱟᱭ ᱫᱟᱲᱮᱭᱟᱜ ᱛᱮ ᱡᱟᱫᱤᱱ ᱜᱮ ᱥᱚᱵᱷᱟ ᱫᱚᱭ ᱛᱷᱩᱠᱟᱹᱢ ᱫᱚᱦᱚ ᱠᱮᱫᱟ᱾ ᱦᱚᱱᱩᱢᱟᱱ ᱡᱚᱭᱚᱱᱛᱤ ᱞᱟᱹᱭᱛᱮ ᱜᱟᱯᱟ ᱡᱟᱛᱮ ᱡᱟᱦᱟᱱ ᱚᱥᱟᱱᱛᱤ ᱨᱮᱭᱟᱜ ᱜᱷᱚᱴᱚᱱᱟ ᱟᱞᱚ ᱜᱷᱚᱴᱟᱜ, ᱚᱱᱟ ᱞᱟᱹᱜᱤᱫ ᱛᱮ ᱯᱚᱱᱚᱛ ᱥᱚᱨᱠᱟᱨ ᱠᱮᱱᱫᱨᱤᱭᱚ ᱵᱟᱦᱤᱱᱤᱭᱟᱜ ᱜᱚᱲᱚᱭ ᱦᱟᱛᱟᱣ ᱢᱟ ᱢᱮᱱᱛᱮ ᱠᱳᱞᱠᱟᱛᱟ ᱦᱟᱭ ᱠᱳᱨᱴ ᱮ ᱢᱮᱛᱟᱣ ᱠᱟᱫᱮᱭᱟ᱾ ᱥᱤᱨᱟᱹ ᱵᱤᱪᱟᱹᱨᱤᱭᱟᱹ ᱴᱤ ᱮᱥ ᱥᱤᱵᱷᱚᱜᱽᱭᱟᱱᱚᱢ ᱟᱨ ᱵᱤᱪᱟᱹᱨᱤᱭᱟᱹ ᱦᱤᱨᱚᱱᱢᱚᱭ ᱵᱷᱚᱴᱴᱟᱪᱟᱨᱡᱚᱣᱟᱜ ᱰᱤᱵᱤᱥᱚᱱ ᱵᱮᱧᱪ ᱛᱮᱦᱮᱧ ᱱᱤᱨᱫᱮᱥ ᱮ ᱮᱢ ᱠᱟᱫᱟ ᱡᱮ ᱦᱚᱱᱩᱢᱟᱱ ᱡᱚᱭᱚᱱᱛᱤ ᱨᱮ ᱥᱩᱞᱩᱠ ᱱᱤᱨᱟᱹᱭ ᱵᱟᱹᱡᱟᱹᱭ ᱫᱚᱦᱚᱭ ᱞᱟᱹᱜᱤᱫ ᱛᱮ ᱯᱚᱱᱚᱛ ᱥᱚᱨᱠᱟᱨ ᱞᱚᱜᱚᱱ ᱢᱟᱪᱷᱟ ᱠᱮᱱᱫᱨᱤᱭᱚ ᱥᱚᱨᱠᱟᱨ ᱴᱷᱮᱱ ᱟᱫᱷᱟ ᱫᱩᱜ ᱫᱟᱨᱟᱢ ᱯᱷᱟᱹᱫ ᱥᱮ ᱟᱫᱷᱟ ᱢᱤᱞᱤᱴᱟᱨᱤ ᱯᱷᱟᱹᱫ ᱮ ᱛᱚᱞᱟᱥ ᱦᱩᱭᱩᱜ ᱛᱟᱭᱟ᱾ ᱠᱮᱱᱫᱨᱤᱭᱚ ᱥᱚᱨᱠᱟᱨ ᱦᱚᱸ ᱚᱱᱟ ᱞᱟᱹᱭᱛᱮ ᱜᱚᱲᱚ ᱥᱚᱯᱚᱦᱚᱫ ᱦᱩᱭᱩᱜ ᱛᱟᱭᱟ᱾ ᱞᱟᱹᱭ ᱛᱚᱨᱟ ᱞᱮᱠ ᱠᱟᱱᱟ, ᱨᱟᱢ ᱱᱚᱵᱚᱢᱤ ᱢᱤᱪᱷᱤᱞ ᱞᱟᱹᱭᱛᱮ ᱯᱚᱱᱚᱛ ᱨᱮᱭᱟᱜ ᱡᱩᱫᱟᱹ ᱡᱩᱫᱟᱹ ᱮᱞᱟᱠᱟ ᱨᱮ ᱚᱥᱟᱱᱛᱤ ᱜᱷᱚᱴᱚᱱᱟ ᱟᱞᱚ ᱥᱤᱨᱡᱟᱹᱜ, ᱚᱱᱟ ᱠᱷᱟᱹᱛᱤᱨ ᱫᱟᱭᱟᱨ ᱟᱠᱟᱱ ᱡᱚᱱᱚᱥᱟᱨᱛᱷᱚ ᱢᱟᱢᱞᱟ ᱨᱮᱭᱟᱜ ᱥᱩᱱᱟᱱᱤ ᱨᱮ ᱰᱤᱵᱤᱥᱚᱱ ᱵᱮᱧᱪ ᱟᱨᱦᱚᱸ ᱱᱤᱨᱫᱮᱥ ᱮ ᱮᱢ ᱟᱠᱟᱫᱟ, ᱦᱚᱱᱩᱢᱟᱱ ᱡᱚᱭᱚᱱᱛᱤ ᱨᱮ ᱢᱤᱪᱷᱤᱞ ᱞᱟᱹᱜᱤᱫ ᱛᱮᱠᱷᱟᱱ ᱥᱟᱥᱚᱱ ᱛᱟᱹᱨᱤ ᱯᱟᱦᱴᱟ ᱠᱷᱚᱱ ᱟᱸᱫᱮ ᱦᱟᱛᱟᱣ ᱦᱩᱭᱩᱜᱼᱟ᱾ ᱠᱮᱱᱫᱨᱤᱭᱚ ᱥᱚᱨᱠᱟᱨ ᱟᱛᱳ ᱚᱲᱟᱜ ᱩᱛᱱᱟᱹᱣ ᱞᱟᱹᱜᱤᱫ ᱛᱮ ᱯᱚᱱᱚᱛ ᱥᱚᱨᱠᱟᱨ ᱟᱨᱦᱚᱸ 979 ᱠᱟᱨᱳᱲ ᱴᱟᱠᱟᱭ ᱮᱢᱟᱫᱮᱭᱟ᱾ 15 ᱟᱱᱟᱜ ᱠᱟᱹᱣᱰᱤ ᱠᱚᱢᱤᱥᱚᱱ ᱟᱣᱛᱟ ᱨᱮ ᱮᱢ ᱟᱠᱟᱱ ᱱᱚᱣᱟ ᱠᱟᱹᱣᱰᱤ ᱛᱮ ᱟᱛᱳ ᱚᱲᱟᱜ ᱦᱚᱲ ᱠᱚ ᱞᱟᱹᱜᱤᱫ ᱛᱟᱦᱮᱱ ᱰᱮᱨᱟ, ᱦᱚᱨ ᱰᱟᱦᱟᱨ ᱛᱮᱭᱟᱨ ᱥᱟᱶᱛᱮ ᱧᱩ ᱫᱟᱜ ᱥᱟᱨᱵᱷᱟᱨ ᱞᱟᱹᱜᱤᱫ ᱠᱷᱚᱨᱚᱪᱚᱜᱼᱟ᱾ ᱞᱟᱹᱭ ᱛᱚᱨᱟ ᱞᱟᱹᱠᱛᱤ ᱠᱟᱱᱟ, ᱦᱟᱞᱮ ᱜᱮ ᱠᱮᱱᱫᱨᱚ ᱥᱚᱨᱠᱟᱨ ᱢᱤᱰ ᱰᱮ ᱢᱤᱞ ᱟᱨ ᱥᱚᱢᱚᱜᱨᱚ ᱥᱤᱠᱠᱷᱟ ᱢᱤᱥᱚᱱ ᱯᱟᱱᱛᱷᱟ ᱨᱮ ᱯᱟᱨᱚᱢᱮᱱ ᱠᱟᱹᱣᱰᱤ ᱥᱮᱨᱢᱟ ᱨᱮ ᱯᱚᱱᱚᱛ ᱞᱟᱹᱜᱤᱫ ᱦᱩᱸᱰᱟᱹ 1214 ᱠᱟᱨᱳᱲ ᱴᱟᱠᱟᱭ ᱮᱢ ᱟᱠᱟᱫᱟ᱾ ᱱᱚᱛᱮ 100 ᱫᱤᱱ ᱨᱮᱭᱟᱜ ᱠᱟᱹᱢᱤ ᱦᱟᱞᱚᱜ ᱠᱮᱱᱫᱨᱤᱭᱚ ᱯᱟᱱᱛᱷᱟ ᱨᱮ ᱯᱚᱱᱚᱛᱟᱜ ᱯᱟᱣᱱᱟ ᱵᱚᱠᱮᱭᱟ ᱢᱮᱴᱟᱣ ᱠᱟᱜ ᱨᱮᱭᱟᱜ ᱫᱟᱹᱵᱤ ᱟᱛᱮᱫ ᱰᱮᱯᱩᱴᱮᱥᱚᱱ ᱮᱢ ᱞᱟᱹᱜᱤᱫ ᱛᱮ ᱠᱨᱤᱥᱤ ᱵᱷᱚᱵᱚᱱ ᱨᱮᱠᱚ ᱥᱮᱴᱮᱨ ᱟᱠᱟᱱᱟ ᱛᱨᱤᱱᱚᱢᱩᱞ ᱥᱟᱝᱥᱚᱫ ᱠᱚ᱾ ᱢᱮᱱᱟᱜ ᱠᱚᱣᱟ ᱚᱵᱷᱤᱥᱮᱠ ᱵᱚᱱᱫᱳᱯᱟᱫᱽᱫᱷᱟᱭ, ᱥᱳᱣᱜᱚᱛ ᱨᱟᱭ, ᱥᱩᱫᱤᱯ ᱵᱚᱱᱫᱳᱯᱟᱫᱽᱫᱷᱟᱭ, ᱢᱚᱦᱩᱣᱟ ᱢᱚᱭᱛᱨᱚ, ᱡᱚᱦᱚᱨ ᱥᱚᱨᱠᱟᱨ, ᱠᱚᱞᱞᱟᱱ ᱵᱚᱱᱫᱳᱯᱟᱫᱽᱫᱷᱟᱭ ᱮᱢᱟᱱ ᱫᱚᱞ ᱨᱮᱱ ᱥᱟᱝᱥᱚᱫ ᱠᱚ᱾ ᱯᱚᱱᱚᱛ ᱨᱮ ᱟᱛᱳ ᱚᱲᱟᱜ ᱠᱚᱨᱮ ᱦᱩᱰᱤᱧ ᱩᱢᱮᱨ ᱨᱮ ᱵᱟᱯᱞᱟ ᱴᱮᱠᱟᱣ ᱫᱟᱨᱟᱢ ᱞᱟᱹᱜᱤᱫ ᱛᱮ ᱥᱚᱱᱤᱨᱵᱷᱚᱨ ᱜᱩᱴ ᱨᱮᱱ ᱛᱤᱨᱞᱟᱹ ᱠᱚ ᱠᱟᱹᱢᱤ ᱨᱮᱠᱚ ᱞᱟᱜᱟᱣᱮᱫ ᱠᱚᱣᱟ᱾ ᱩᱱᱠᱩ ᱛᱤᱨᱞᱟᱹ ᱫᱚ ᱟᱯᱱᱟᱨ ᱱᱤᱡᱮᱨ ᱮᱞᱟᱠᱟ ᱨᱮ ᱦᱩᱰᱤᱧ ᱩᱢᱮᱨ ᱨᱮ ᱜᱤᱫᱽᱨᱟᱹ ᱠᱚ ᱵᱟᱯᱞᱟ ᱨᱮ ᱱᱚᱡᱚᱨᱫᱟᱨᱤ ᱠᱚ ᱪᱟᱞᱟᱣᱟ᱾ ᱵᱟᱝ ᱨᱮᱦᱚᱸ 40,000 ᱛᱤᱨᱞᱟᱹ ᱵᱤᱰᱟᱹᱣ ᱞᱟᱹᱜᱤᱫ ᱛᱮ ᱯᱚᱱᱚᱛ ᱨᱮᱭᱟᱜ ᱡᱩᱫᱟᱹ ᱡᱩᱫᱟᱹ ᱡᱮᱞᱟ ᱨᱮ ᱵᱟᱨ ᱯᱮ ᱜᱚᱴᱟᱝ ᱵᱟᱪᱷᱟᱹᱭ ᱮᱞᱟᱠᱟ ᱨᱮ ᱵᱟᱦᱟᱞᱤ ᱠᱚ ᱦᱩᱭᱩᱜᱼᱟ᱾ ᱯᱚᱱᱚᱛ ᱨᱮᱭᱟᱜ ᱯᱚᱧᱪᱟᱭᱮᱛ ᱫᱚᱯᱛᱚᱨ ᱥᱟᱶᱛᱮ ᱤᱭᱩᱱᱤᱥᱮᱯᱷ ᱟᱜ ᱡᱩᱜᱩᱫ ᱠᱩᱨᱩᱢᱩᱴᱩ ᱛᱮ ᱯᱚᱱᱚᱛ ᱨᱮᱱ 110 ᱜᱚᱴᱟᱝ ᱜᱨᱟᱢ ᱯᱚᱧᱪᱟᱭᱮᱛ ᱥᱚᱝᱜᱷᱚ ᱥᱚᱢᱚᱵᱟᱭ ᱥᱚᱢᱤᱛᱤ ᱟᱣᱛᱟ ᱨᱮ ᱢᱮᱱᱟᱜ ᱥᱚᱱᱤᱨᱵᱷᱚᱨ ᱜᱩᱴ ᱨᱮᱱ ᱛᱤᱨᱞᱟᱹ ᱠᱚ ᱱᱚᱣᱟ ᱠᱟᱹᱢᱤ ᱨᱮ ᱵᱮᱣᱦᱟᱨ ᱠᱚ ᱦᱩᱭᱩᱜᱼᱟ᱾ ᱩᱱᱠᱩ ᱚᱠᱟ ᱞᱮᱠᱟ ᱵᱷᱟᱵᱽᱛᱮ ᱱᱚᱣᱟ ᱠᱟᱹᱢᱤ ᱨᱮ ᱞᱟᱜᱟᱣ ᱠᱚ ᱦᱩᱭᱩᱜᱼᱟ, ᱚᱱᱟ ᱞᱟᱹᱭᱛᱮ ᱴᱨᱮᱱᱤᱝ ᱨᱮᱭᱟᱜ ᱵᱮᱵᱚᱥᱛᱟ ᱫᱚᱦᱚ ᱟᱠᱟᱱᱟ ᱢᱮᱱᱛᱮ ᱵᱟᱲᱟᱭ ᱟᱠᱟᱱᱟ᱾ ᱠᱩᱬᱵᱤ ᱥᱚᱢᱟᱡᱽ ᱦᱚᱛᱮᱛᱮ ᱦᱚᱦᱚ ᱟᱠᱟᱱ ᱜᱷᱟᱜᱚᱨ ᱜᱷᱮᱨᱟ ᱠᱟᱹᱢᱤ ᱦᱚᱨᱟ ᱠᱷᱟᱹᱛᱤᱨᱟᱜ ᱫᱚᱠᱷᱤᱱ ᱯᱩᱨᱩᱵ ᱨᱮᱞ ᱠᱷᱚᱲᱚᱜᱽᱯᱩᱨ ᱟᱨ ᱟᱫᱽᱨᱟ ᱰᱤᱵᱤᱥᱚᱱ ᱨᱮ ᱟᱹᱰᱤ ᱜᱟᱱ ᱚᱨᱥᱚᱝ ᱯᱟᱲᱟᱣ ᱟᱠᱟᱱᱟ᱾ ᱠᱷᱚᱲᱚᱜᱽᱯᱩᱨ ᱰᱤᱵᱤᱥᱚᱱ ᱨᱮᱭᱟᱜ ᱠᱷᱚᱲᱚᱜᱽᱯᱩᱨ ᱴᱟᱴᱟᱱᱚᱜᱚᱨ ᱪᱟᱸᱜᱟ ᱨᱮᱭᱟᱜ ᱠᱷᱮᱢᱟᱥᱩᱞᱤ ᱨᱮ ᱥᱟᱶᱛᱮ ᱟᱫᱽᱨᱟ ᱰᱤᱵᱤᱥᱚᱱ ᱨᱮᱭᱟᱜ ᱟᱫᱽᱨᱟ ᱪᱟᱱᱰᱤᱞ ᱪᱟᱸᱜᱟ ᱨᱮᱭᱟᱜ ᱠᱩᱥᱛᱷᱟᱨᱩ ᱥᱴᱮᱥᱚᱱ ᱨᱮ ᱨᱮᱸᱰᱟ ᱠᱷᱟᱹᱛᱤᱨ ᱛᱮᱦᱮᱧ ᱵᱷᱳᱨ 5 ᱵᱟᱡᱟᱜ ᱠᱷᱚᱱᱟᱜ ᱢᱮᱞ ᱮᱠᱥᱯᱨᱮᱥ, ᱥᱩᱯᱟᱨ ᱯᱷᱟᱥᱴ ᱦᱟᱞᱚᱜ 66 ᱜᱚᱴᱟᱝ ᱴᱨᱮᱱ ᱵᱟᱹᱛᱤᱞ ᱟᱠᱟᱱᱟ᱾ ᱥᱟᱶᱛᱮ 12 ᱜᱚᱴᱟᱝ ᱨᱮᱞ ᱜᱟᱹᱰᱤ ᱨᱮᱭᱟᱜ ᱰᱟᱦᱟᱨ ᱠᱚ ᱠᱷᱟᱴᱚ ᱟᱠᱟᱫᱟ᱾ ᱢᱤᱫ ᱵᱟᱨ ᱢᱮᱞ ᱮᱠᱥᱯᱨᱮᱥ ᱨᱮᱭᱟᱜ ᱰᱟᱦᱟᱨ ᱮᱴᱟᱜ ᱦᱚᱨ ᱛᱮᱠᱚ ᱟᱹᱪᱩᱨ ᱟᱠᱟᱫᱟ ᱢᱮᱱᱛᱮ ᱫᱚᱠᱷᱤᱱ ᱯᱩᱨᱩᱵ ᱨᱮᱞ ᱯᱟᱦᱴᱟ ᱠᱷᱚᱱ ᱵᱟᱲᱟᱭ ᱧᱟᱢ ᱟᱠᱟᱱᱟ᱾ ᱟᱹᱣᱨᱤ ᱱᱮᱰᱟ ᱜᱚᱴᱟᱜ ᱨᱮᱦᱚᱸ ᱢᱮ ᱪᱟᱸᱫᱚ ᱛᱟᱞᱟᱢᱟᱞᱟ ᱟᱨ ᱵᱟᱝ ᱢᱩᱪᱟᱹᱫ ᱫᱮᱞᱟᱫᱮᱞᱤ ᱯᱚᱱᱚᱛ ᱨᱮ ᱯᱚᱧᱪᱟᱭᱮᱛ ᱵᱟᱪᱷᱱᱟᱣ ᱦᱩᱭ ᱫᱟᱲᱮᱭᱟᱜᱼᱟ ᱢᱮᱱᱛᱮ ᱢᱚᱱᱮ ᱦᱩᱭᱩᱜ ᱠᱟᱱᱟ᱾ ᱯᱚᱱᱚᱛ ᱵᱟᱪᱷᱚᱱ ᱠᱚᱢᱤᱥᱚᱱ ᱱᱚᱣᱟ ᱞᱟᱹᱜᱤᱫ ᱛᱮ ᱥᱟᱱᱟᱢ ᱞᱮᱠᱟᱱ ᱥᱟᱯᱲᱟᱣ ᱠᱟᱹᱢᱤ ᱮᱛᱚᱦᱚᱵ ᱟᱠᱟᱫᱟ᱾ ᱛᱚᱵᱮ ᱛᱤᱱᱟᱹᱜ ᱠᱷᱮᱯ ᱛᱮ ᱵᱷᱳᱴ ᱟᱛᱟᱝᱚᱜᱼᱟ, ᱚᱱᱟ ᱞᱟᱹᱭᱛᱮ ᱱᱤᱛ ᱦᱚᱸ ᱟᱹᱣᱨᱤ ᱜᱚᱴᱟ ᱩᱛᱟᱹᱨᱚᱜᱼᱟ᱾ ᱱᱤᱭᱟᱹ ᱫᱷᱟᱣ ᱵᱷᱳᱴ ᱟᱛᱟᱝ ᱛᱟᱞᱢᱟ ᱞᱮᱠᱷᱟ ᱫᱚ 6339 ᱞᱮᱠᱟ᱾ ᱚᱱᱟ ᱠᱷᱟᱹᱛᱤᱨᱟᱜ 3.5 ᱞᱟᱠᱷ ᱵᱷᱳᱴ ᱠᱟᱹᱢᱤᱭᱟᱹ ᱞᱟᱹᱠᱛᱤᱜ ᱟᱠᱚ᱾ ᱛᱚᱵᱮ ᱵᱷᱳᱴ ᱠᱟᱹᱢᱤᱦᱚᱨᱟ ᱪᱟᱞᱟᱣ ᱞᱟᱹᱜᱤᱫ ᱠᱟᱹᱢᱤᱭᱟᱹ ᱠᱚᱣᱟᱜ ᱟᱱᱟᱴ ᱫᱚ ᱵᱟᱝ ᱦᱩᱭᱩᱜᱼᱟ ᱢᱮᱱᱛᱮ ᱠᱚᱢᱤᱥᱚᱱ ᱮ ᱞᱟᱹᱭ ᱥᱚᱫᱚᱨ ᱟᱠᱟᱫᱟ᱾ ᱯᱚᱱᱚᱛ ᱥᱚᱨᱠᱟᱨᱤ ᱠᱟᱹᱢᱤᱭᱟᱹ ᱪᱷᱟᱰᱟ ᱠᱟᱛᱮ ᱦᱚᱸ ᱥᱠᱩᱞ ᱠᱚᱞᱮᱡᱽ ᱨᱮᱱ ᱢᱟᱪᱮᱫ, ᱵᱮᱝᱠ ᱠᱟᱹᱢᱤᱭᱟᱹ ᱥᱟᱶ ᱥᱟᱶᱛᱮ ᱠᱮᱱᱫᱨᱤᱭᱚ ᱥᱚᱨᱠᱟᱨᱤ ᱠᱟᱹᱢᱤᱭᱟᱹ ᱠᱚᱦᱚᱸ ᱵᱷᱳᱴ ᱪᱟᱪᱞᱟᱣ ᱨᱮᱠᱚ ᱵᱟᱦᱟᱞᱤᱜᱼᱟ᱾ ᱟᱹᱰᱤ ᱞᱚᱜᱚᱱ ᱜᱮ ᱴᱨᱮᱱᱤᱝ ᱠᱟᱹᱢᱤ ᱮᱦᱚᱵᱚᱜᱼᱟ ᱢᱮᱱᱛᱮ ᱵᱟᱲᱟᱭ ᱟᱠᱟᱱᱟ᱾ ᱯᱨᱟᱭᱢᱟᱨᱤ ᱢᱟᱪᱮᱫ ᱵᱟᱦᱟᱞ ᱞᱟᱹᱭᱛᱮ ᱯᱮ ᱜᱚᱴᱟᱝ ᱡᱮᱞᱟ ᱨᱮ ᱤᱱᱴᱟᱨᱵᱷᱤᱭᱩ ᱦᱟᱛᱟᱣ ᱨᱮᱭᱟᱜ ᱚᱠᱛᱮ ᱢᱟᱦᱟ ᱛᱟᱭᱚᱢ ᱟᱠᱟᱱᱟ᱾ ᱚᱱᱟ ᱡᱮᱞᱟ ᱠᱚᱫᱚ ᱦᱩᱭᱩᱜ ᱠᱟᱱᱟ ᱢᱟᱞᱫᱟ, ᱢᱩᱨᱥᱤᱫᱟᱵᱟᱫᱽ ᱥᱟᱶᱛᱮ ᱩᱛᱛᱚᱨ 24 ᱯᱚᱨᱜᱚᱱᱟ᱾ ᱯᱨᱟᱭᱢᱟᱨᱤ ᱥᱮᱪᱮᱫ ᱯᱚᱨᱥᱚᱫᱟᱜ ᱡᱟᱹᱨᱤ ᱟᱠᱟᱱ ᱱᱚᱣᱟ ᱰᱷᱟᱹᱨᱣᱟᱹᱜ ᱞᱮᱠᱟᱛᱮ 10 ᱟᱱᱟᱜ ᱠᱷᱮᱯ ᱨᱮ ᱢᱟᱞᱫᱟ ᱡᱮᱞᱟ ᱨᱮ ᱤᱱᱴᱟᱨᱵᱷᱤᱭᱩ ᱦᱩᱭᱩᱜᱼᱟ 11 ᱟᱨ 12 ᱢᱮ᱾ 11 ᱟᱱᱟᱜ ᱠᱷᱮᱯ ᱨᱮ 15 ᱟᱨ 16 ᱟᱨ 17 ᱢᱮ ᱢᱩᱨᱥᱤᱫᱟᱵᱟᱫᱽ ᱡᱮᱞᱟ ᱨᱮᱱ ᱪᱟᱹᱠᱨᱤ ᱯᱨᱟᱨᱛᱷᱤ ᱠᱚᱣᱟᱜ ᱤᱱᱴᱟᱨᱵᱷᱤᱭᱩ ᱦᱩᱭᱩᱜᱼᱟ᱾ 12 ᱟᱱᱟᱜ ᱠᱷᱮᱯ ᱨᱮ ᱩᱛᱛᱚᱨ 24 ᱯᱚᱨᱜᱚᱱᱟ ᱡᱮᱞᱟ ᱨᱮᱱ ᱯᱨᱟᱨᱛᱷᱤ ᱠᱚᱣᱟᱜ ᱤᱱᱴᱟᱨᱵᱷᱤᱭᱩ ᱦᱩᱭᱩᱜᱼᱟ 22, 23 ᱟᱨ 24 ᱢᱮ᱾ ᱪᱮᱫᱟᱜ ᱱᱚᱣᱟ ᱱᱮᱰᱟ ᱚᱠᱛᱚ ᱵᱚᱫᱚᱞ ᱟᱠᱟᱱᱟ, ᱚᱱᱟ ᱞᱟᱹᱭᱛᱮ ᱡᱟᱦᱟᱱ ᱠᱟᱛᱷᱟ ᱵᱟᱭ ᱞᱟᱹᱭ ᱠᱟᱫᱟ ᱯᱚᱨᱥᱚᱫ᱾ ᱢᱟᱲᱟᱝ ᱫᱚ 8 ᱢᱮ ᱵᱷᱤᱛᱤᱨ ᱛᱮ ᱤᱱᱴᱟᱨᱵᱷᱤᱭᱩ ᱢᱩᱪᱟᱹᱫ ᱨᱮᱭᱟᱜ ᱠᱟᱛᱷᱟ ᱩᱪᱷᱟᱹᱱ ᱥᱚᱫᱚᱨ ᱞᱮᱱᱟ᱾ ᱢᱤᱫᱴᱟᱝ ᱩᱪᱷᱟᱹᱱ, ᱛᱮᱦᱮᱧ ᱠᱷᱚᱱᱟᱜ ᱥᱟᱱᱛᱟᱲᱤ ᱠᱷᱚᱵᱚᱨ ᱫᱚ FM Rainbow ᱨᱮᱦᱚᱸ ᱩᱪᱷᱟᱹᱱ ᱥᱚᱫᱚᱨᱚᱜ ᱠᱟᱱᱟ᱾ ᱟᱸᱡᱚᱢᱤᱭᱟᱹ ᱠᱚᱴᱷᱮᱱ ᱱᱮᱦᱚᱨ ᱛᱟᱦᱮᱱ ᱠᱟᱱᱟ, FM Rainbow ᱨᱮᱦᱚᱸ ᱥᱟᱱᱛᱟᱲᱤ ᱠᱷᱚᱵᱚᱨ ᱟᱸᱡᱚᱢ ᱛᱟᱵᱚᱱ ᱯᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱨᱤᱱᱤᱡ ᱯᱮᱱᱟᱭᱤᱥ ᱨᱮ ᱱᱤᱛᱚᱜ ᱟᱸᱡᱚᱢ ᱛᱟᱵᱚᱱ ᱯᱮ ᱥᱟᱦᱤᱛᱭᱚ ᱮᱠᱟᱰᱮᱢᱤ ᱥᱤᱨᱯᱟᱹ ᱦᱟᱢᱮᱴᱤᱡ ᱡᱚᱜᱚᱱᱱᱟᱛᱷ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱩᱛᱞᱟᱞ ᱥᱚᱨᱮᱱ᱾ ᱛᱤᱦᱤᱧ ᱨᱮᱱ ᱯᱮᱲᱟ ᱱᱚᱣᱟ ᱦᱤᱸᱥ ᱨᱮ ᱛᱤᱦᱤᱧ ᱥᱟᱱᱛᱟᱲᱤ ᱟᱠᱷᱲᱟ ᱨᱮ ᱥᱮᱴᱮᱨ ᱢᱮᱱᱟᱜ ᱟᱠᱟᱫᱮᱭᱟ ᱧᱩᱢ ᱩᱨᱩᱢ ᱚᱱᱚᱞᱤᱭᱟᱹ, ᱚᱱᱚᱬᱦᱤᱭᱟᱹ ᱠᱟᱡᱽᱞᱤ ᱥᱚᱨᱮᱱ᱾ ᱠᱟᱡᱽᱞᱤ ᱥᱚᱨᱮᱱ ᱫᱚ ᱫᱟᱱᱟᱝ ᱧᱩᱛᱩᱢ ᱠᱟᱱ ᱛᱟᱭᱟ, ᱟᱥᱚᱞ ᱧᱩᱛᱩᱢ ᱛᱟᱭ ᱫᱚ ᱡᱚᱜᱚᱱᱱᱟᱛᱷ ᱥᱚᱨᱮᱱ᱾ ᱢᱟᱱᱚᱛᱟᱱ ᱡᱚᱜᱚᱱᱱᱟᱛᱷ ᱥᱚᱨᱮᱱ ᱵᱟᱵᱚᱫ ᱛᱮᱫᱚ ᱞᱟᱹᱭ ᱛᱮᱱᱟᱜ ᱫᱚ ᱱᱚᱣᱟ ᱠᱟᱱᱟ, ᱢᱟᱱᱚᱛᱟᱱ ᱡᱚᱜᱚᱱᱱᱟᱛᱷ ᱥᱚᱨᱮᱱ ᱫᱚ 2022 ᱥᱟᱹᱦᱤᱛ ᱨᱮᱱᱟᱜ ᱥᱟᱦᱤᱛᱭᱚ ᱮᱠᱟᱰᱮᱢᱤ ᱥᱤᱨᱯᱟᱹ ᱟᱢᱮᱴᱤᱡ ᱠᱟᱱᱟᱭ᱾ ᱢᱟ ᱢᱟᱱᱚᱛᱟᱱ ᱥᱚᱨᱮᱱ ᱜᱚᱢᱠᱮ, ᱥᱟᱱᱛᱟᱲᱤ ᱟᱠᱷᱲᱟ ᱨᱮ ᱟᱞᱮ ᱥᱟᱱᱟᱢ ᱠᱚᱛᱮᱞᱮ ᱟᱛᱟᱝ ᱫᱟᱨᱟᱢᱮᱫ ᱢᱮᱭᱟ᱾ ᱢᱟ ᱡᱚᱦᱟᱨ᱾ ᱡᱚᱦᱟᱨ ᱜᱮ ᱥᱟᱱᱟᱢ ᱠᱚ᱾ ᱟᱢᱟᱜ ᱥᱚᱵᱚᱨ ᱱᱟᱠᱷᱟ ᱵᱟᱹᱞᱤ ᱨᱮ ᱥᱚᱱᱟᱧ ᱯᱟᱸᱡᱟᱭ, ᱱᱚᱣᱟ ᱯᱩᱛᱷᱤ ᱠᱷᱟᱹᱛᱤᱨ ᱛᱮ ᱟᱢ ᱥᱟᱶᱦᱮᱫ ᱥᱤᱨᱯᱟᱹ, ᱥᱟᱦᱤᱛᱭᱚ ᱮᱠᱟᱰᱮᱢᱤ ᱥᱤᱨᱯᱟᱹᱢ ᱧᱟᱢ ᱠᱮᱫ ᱠᱷᱟᱹᱛᱤᱨ ᱛᱮ ᱱᱤᱭᱟᱹ ᱜᱚᱨᱚᱵ ᱛᱮ ᱟᱞᱮ ᱦᱚᱸ ᱜᱚᱨᱚᱵ ᱞᱮ ᱟᱹᱭᱠᱟᱹᱣ ᱡᱚᱝ ᱠᱟᱱᱟ᱾ ᱡᱚᱦᱟᱨ ᱜᱮ, ᱥᱟᱨᱦᱟᱣ ᱜᱮ᱾ ᱮᱛᱚᱦᱚᱵ ᱨᱮ ᱱᱚᱣᱟ ᱞᱟᱹᱭ ᱛᱟᱵᱚᱱ ᱢᱮ, ᱟᱢᱟᱜ ᱱᱚᱣᱟ ᱥᱟᱶᱦᱮᱫ ᱪᱟᱨᱪᱟ ᱡᱤᱭᱚᱱ ᱨᱮ ᱡᱚᱜᱚᱱᱱᱟᱛᱷ ᱥᱚᱨᱮᱱ ᱵᱟᱝ ᱠᱟᱛᱮ ᱠᱟᱡᱽᱞᱤ ᱥᱚᱨᱮᱱ ᱫᱚ ᱪᱮᱫᱟᱜ? ᱦᱮᱸ, ᱤᱧᱟᱹᱜ ᱠᱚᱢ ᱩᱢᱮᱨ ᱥᱚᱢᱚᱭ ᱠᱷᱚᱡ ᱜᱤᱧ ᱧᱮᱞ ᱟᱠᱟᱫᱟ, ᱟᱞᱮ ᱚᱱᱟ ᱮᱞᱟᱠᱟ ᱨᱮᱱ ᱤᱧᱟᱹᱜ ᱧᱩᱛᱩᱢ ᱟᱣᱞᱟ ᱟᱭᱢᱟ ᱦᱚᱲ ᱜᱮ ᱢᱮᱱᱟᱜ ᱠᱚᱣᱟ᱾ ᱟᱪᱪᱷᱟ᱾ ᱟᱫᱚ ᱚᱱᱟ ᱟᱭᱢᱟ ᱦᱚᱲ ᱥᱟᱶᱛᱮ ᱤᱧ ᱛᱚ ᱵᱷᱤᱱᱟᱹ ᱛᱚ ᱢᱤᱫ ᱜᱚᱜ ᱠᱟᱱ ᱛᱟᱞᱮᱭᱟ ᱛᱚ᱾ ᱟᱫᱚ ᱚᱱᱟ ᱫᱚᱧ ᱢᱮᱱᱫᱟ, ᱛᱟᱦᱚᱞᱮ ᱛᱚ ᱤᱧ ᱛᱚᱧ ᱢᱮᱥᱟ ᱪᱟᱵᱟᱜ ᱠᱟᱱᱟ᱾ ᱢᱟᱱᱮ ᱤᱧᱟᱹᱜ ᱟᱭᱰᱮᱱᱴᱤᱯᱷᱤᱠᱮᱥᱚᱱ ᱞᱟᱹᱜᱤᱫ ᱛᱮᱫᱚ ᱢᱤᱫᱴᱟᱝ ᱵᱟᱦᱱᱟ ᱧᱩᱛᱩᱢ ᱞᱟᱹᱠᱛᱤ ᱠᱟᱱᱟ᱾ ᱚᱱᱟ ᱵᱟᱦᱱᱟ ᱧᱩᱛᱩᱢ ᱦᱤᱥᱟᱹᱵ ᱛᱮᱜᱮ ᱱᱚᱣᱟ ᱠᱟᱡᱽᱞᱤ ᱥᱚᱨᱮᱱ ᱫᱚᱧ ᱚᱞᱤᱧ ᱮᱦᱚᱵ ᱟᱠᱟᱫᱟ᱾ ᱢᱤᱫᱴᱟᱝ ᱟᱞᱟᱫᱟ ᱧᱩᱛᱩᱢ ᱦᱩᱭᱩᱜ ᱢᱟ, ᱡᱮ ᱡᱚᱜᱚᱱᱱᱟᱛᱷ ᱥᱚᱨᱮᱱ ᱠᱚ ᱢᱮᱱ ᱞᱮᱠᱷᱟᱱ ᱮᱴᱟᱜ ᱫᱚ ᱟᱞᱚᱭ ᱢᱮᱥᱟᱜ ᱢᱟ, ᱦᱮᱸ, ᱠᱟᱡᱽᱞᱤ ᱥᱚᱨᱮᱱ ᱛᱟᱦᱮᱱ ᱢᱟ, ᱦᱮᱸ, ᱚᱱᱟᱜᱮ ᱤᱧ ᱫᱚ ᱩᱱ ᱥᱚᱢᱚᱭ ᱫᱚᱧ ᱢᱚᱱᱮ ᱞᱮᱫᱟ ᱟᱨᱠᱤ᱾ ᱠᱟᱡᱽᱞᱤ ᱧᱩᱛᱩᱢ ᱫᱚ ᱟᱥᱚᱠᱟᱭᱛᱮ ᱛᱤᱨᱞᱟᱹ ᱠᱚᱣᱟᱜ ᱧᱩᱛᱩᱢ ᱠᱟᱱᱟ᱾ ᱠᱚᱲᱟ ᱦᱚᱯᱚᱱᱟᱜ ᱧᱩᱛᱩᱢ ᱵᱟᱫ ᱠᱟᱛᱮ ᱠᱟᱡᱽᱞᱤ ᱥᱚᱨᱮᱱ, ᱢᱤᱫᱴᱮᱱ ᱛᱤᱨᱞᱟᱹᱣᱟᱜ ᱧᱩᱛᱩᱢ ᱫᱚ ᱪᱮᱫᱟᱜ? ᱱᱚᱣᱟ ᱨᱮ ᱠᱤ ᱟᱢᱟᱜ ᱱᱚᱝᱠᱟᱱᱟᱜ ᱢᱤᱫᱴᱮᱱ ᱩᱭᱦᱟᱹᱨ ᱵᱷᱟᱵᱽᱱᱟ ᱛᱟᱦᱮᱸ ᱠᱟᱱᱟ ᱡᱮ ᱛᱤᱨᱞᱟᱹ ᱚᱱᱚᱞᱤᱭᱟᱹ ᱠᱚᱦᱚᱸ ᱩᱫᱽᱜᱟᱹᱣ ᱠᱚᱣᱟ ᱱᱤᱭᱟᱹ ᱧᱩᱛᱩᱢ ᱫᱟᱨᱟᱭ ᱛᱮ? ᱚᱱᱟ ᱫᱚ ᱦᱚᱭᱛᱳ ᱤᱢᱳᱥᱚᱱᱟᱞ ᱦᱤᱥᱟᱹᱵ ᱛᱮ ᱦᱩᱭ ᱠᱟᱱ ᱨᱮᱦᱚᱸ, ᱠᱤᱱᱛᱩ ᱠᱩᱲᱤ ᱦᱚᱯᱚᱱ ᱦᱚᱸᱛᱚ ᱟᱵᱚ ᱫᱚ ᱩᱫᱽᱜᱟᱹᱣ ᱨᱮᱱᱟᱜ ᱦᱚᱸ ᱫᱚᱨᱠᱟᱨ ᱠᱟᱱ ᱛᱟᱦᱮᱸ ᱠᱟᱱᱟ᱾ ᱚᱱᱟ ᱦᱚᱸ ᱡᱩᱫᱤ ᱩᱫᱽᱜᱟᱹᱣ ᱠᱚ ᱧᱟᱢᱟ, ᱦᱮᱸ, ᱟᱭᱢᱟ ᱦᱚᱲ ᱜᱮ ᱦᱚᱭᱛᱳ ᱠᱚ ᱟᱸᱫᱷᱟᱣ ᱟᱠᱟᱱ ᱜᱮᱭᱟ ᱩᱱ ᱥᱚᱢᱚᱭ ᱫᱚ, ᱡᱮ ᱢᱤᱫᱴᱟᱝ ᱠᱩᱲᱤ ᱦᱚᱯᱚᱱᱮ ᱚᱞ ᱮᱫᱟ, ᱠᱩᱲᱤ ᱦᱚᱯᱚᱱᱮ ᱚᱞ ᱮᱫᱟ, ᱩᱫᱽᱜᱟᱹᱣ ᱦᱚᱸᱠᱚ ᱧᱟᱢ ᱟᱠᱟᱫᱟ ᱦᱚᱭᱛᱳ᱾ ᱛᱚᱵᱮ ᱤᱧ ᱫᱚ ᱩᱱ ᱠᱷᱚᱱ ᱜᱤᱧ ᱢᱚᱱᱮᱭᱟ ᱡᱮ ᱚᱞ ᱵᱤᱞ ᱨᱮᱫᱚ ᱢᱟᱱᱮ ᱦᱮᱨᱮᱞ ᱠᱚᱦᱚᱸ ᱟᱨ ᱛᱤᱨᱞᱟᱹ ᱠᱚᱦᱚᱸ ᱥᱚᱢᱟᱱ ᱢᱚᱱᱳᱵᱷᱟᱵ ᱠᱟᱛᱮ ᱜᱮᱠᱚ ᱚᱞᱟ᱾ ᱟᱫᱚ ᱛᱤᱨᱞᱟᱹ ᱦᱚᱸ ᱡᱮᱢᱚᱱ ᱠᱚᱲᱟ ᱦᱚᱯᱚᱱᱟᱜ ᱡᱮ ᱪᱚᱨᱤᱛᱨᱚ ᱠᱚᱦᱚᱸᱭ ᱚᱞᱟ, ᱟᱨ ᱠᱚᱲᱟ ᱦᱚᱯᱚᱱ ᱦᱚᱸ ᱠᱩᱲᱤᱭᱟᱜ ᱪᱚᱨᱤᱛᱨᱚ ᱠᱚᱦᱚᱸᱭ ᱚᱞᱟ, ᱩᱱᱤ ᱛᱤᱨᱞᱟᱹ ᱢᱚᱱᱳᱵᱷᱟᱵ ᱦᱚᱸ ᱩᱱ ᱫᱚ ᱦᱤᱡᱩᱜ ᱜᱮᱛᱟᱭᱟ᱾ ᱩᱫᱽᱜᱟᱹᱣ ᱦᱚᱸᱠᱚ ᱧᱟᱢ ᱟᱠᱟᱫᱟ ᱦᱚᱭᱛᱳ᱾ ᱮᱱᱠᱷᱟᱱ ᱛᱤᱨᱞᱟᱹ ᱠᱚ ᱩᱫᱽᱜᱟᱹᱣ ᱠᱟᱠᱚ ᱦᱚᱸ ᱱᱚᱣᱟ ᱨᱮᱱᱟᱜ ᱢᱤᱫᱴᱮᱱ ᱢᱚᱱ ᱥᱩᱵᱟᱹ ᱫᱚ ᱛᱟᱦᱮᱸ ᱠᱟᱱᱟ᱾ 2022 ᱥᱟᱹᱦᱤᱛ ᱨᱮᱱᱟᱜ ᱰᱤᱥᱮᱢᱵᱚᱨ ᱨᱮᱱᱟᱜ 22 ᱢᱟᱹᱦᱤᱛ ᱦᱤᱞᱳᱜ ᱱᱚᱣᱟ ᱥᱤᱨᱯᱟᱹᱢ ᱧᱟᱢᱟ ᱢᱮᱱᱛᱮ ᱩᱪᱷᱟᱹᱱ ᱮᱱᱟ᱾ ᱪᱮᱫ ᱞᱮᱠᱟᱢ ᱟᱹᱭᱠᱟᱹᱣ ᱠᱮᱫᱟ? ᱟᱸᱡᱚᱢ ᱛᱚᱨᱟ ᱪᱮᱫ ᱞᱮᱠᱟ ᱟᱢᱟᱜ ᱟᱱᱟᱴ ᱠᱟᱨ ᱚᱠᱟ ᱞᱮᱠᱟ ᱛᱟᱦᱮᱸ ᱠᱟᱱᱟ? ᱨᱟᱹᱥᱠᱟᱹ ᱛᱚ ᱟᱭᱢᱟ ᱨᱟᱹᱥᱠᱟᱹ ᱨᱮᱱᱟᱜ ᱜᱮ ᱠᱟᱛᱷᱟ, ᱟᱹᱰᱤ ᱨᱟᱹᱥᱠᱟᱹ ᱨᱮᱱᱟᱜ ᱜᱮ ᱠᱟᱛᱷᱟ᱾ ᱛᱚᱵᱮ ᱨᱟᱹᱥᱠᱟᱹ ᱫᱚ ᱟᱭᱢᱟ ᱫᱤᱱ ᱞᱟᱦᱟ ᱠᱷᱚᱱ ᱜᱮ ᱨᱟᱹᱥᱠᱟᱹ ᱫᱚ ᱛᱟᱦᱮᱸ ᱠᱟᱱᱟ ᱚᱞ ᱨᱮ᱾ ᱟᱪᱪᱷᱟ᱾ ᱦᱮᱸ, ᱚᱱᱚᱬᱦᱮ ᱚᱞ ᱨᱮ ᱡᱟᱦᱟᱸ ᱨᱟᱹᱥᱠᱟᱹ, ᱨᱟᱹᱥᱠᱟᱹ ᱛᱮᱜᱮ ᱛᱚ ᱚᱱᱚᱬᱦᱮ ᱫᱚ ᱚᱞ ᱦᱩᱭ ᱠᱟᱱᱟ᱾ ᱟᱫᱚ ᱚᱱᱟ ᱫᱚ ᱨᱟᱹᱥᱠᱟᱹ ᱫᱚ ᱧᱟᱢᱮᱱ ᱜᱮᱭᱟ, ᱟᱫᱚ ᱚᱱᱟ ᱫᱚ ᱢᱤᱫᱴᱟᱝ ᱥᱤᱠᱨᱤᱛᱤ ᱦᱤᱥᱟᱹᱵ ᱛᱮ ᱢᱮᱱ ᱜᱟᱱᱚᱜᱼᱟ᱾ ᱠᱤᱱᱛᱩ ᱚᱱᱟ ᱞᱟᱦᱟ ᱨᱮᱜᱮ ᱡᱟᱦᱟᱸᱭ ᱯᱟᱯᱲᱟᱣ ᱠᱚ, ᱡᱟᱦᱟᱸᱭ ᱠᱚ ᱯᱟᱲᱦᱟᱣ ᱠᱟᱫᱟ ᱚᱱᱚᱬᱦᱮ ᱠᱚ, ᱟᱭᱢᱟ ᱦᱚᱲ ᱜᱮᱠᱚ ᱥᱟᱨᱦᱟᱣ ᱠᱟᱹᱫᱤᱧᱟ, ᱩᱱ ᱦᱚᱸ ᱫᱚᱢᱮ ᱨᱟᱹᱥᱠᱟᱹ ᱫᱚᱧ ᱟᱹᱭᱠᱟᱹᱣ ᱟᱠᱟᱫ ᱜᱮᱭᱟ᱾ ᱚᱱᱟ ᱡᱟᱦᱟᱸᱭ ᱠᱚ ᱯᱟᱲᱦᱟᱣ ᱠᱟᱫᱟ ᱩᱱᱠᱩ ᱴᱷᱮᱱ ᱠᱷᱚᱱᱟᱜ ᱥᱟᱨᱦᱟᱣ ᱧᱟᱢ ᱜᱮ ᱤᱧ ᱫᱚ ᱢᱟᱨᱟᱝ ᱨᱟᱹᱥᱠᱟᱹ ᱫᱚᱧ ᱢᱚᱱᱮᱭᱮᱫ ᱛᱟᱦᱮᱸ ᱞᱟᱦᱟ ᱠᱷᱚᱱ ᱜᱮ᱾ ᱱᱚᱣᱟ ᱫᱚ ᱥᱤᱠᱨᱤᱛᱤ ᱦᱤᱥᱟᱹᱵ ᱛᱮᱫᱚ ᱨᱟᱹᱥᱠᱟᱹ ᱠᱟᱱ ᱜᱮᱭᱟ, ᱱᱚᱣᱟ ᱦᱚᱸ ᱮᱠᱟᱞ ᱵᱟᱝ ᱨᱟᱹᱥᱠᱟᱹ ᱨᱮᱱᱟᱜ ᱠᱟᱛᱷᱟ ᱫᱚ ᱵᱟᱝ ᱠᱟᱱᱟ, ᱨᱟᱹᱥᱠᱟᱹ ᱠᱟᱱ ᱜᱮᱭᱟ ᱱᱚᱣᱟ ᱦᱚᱸ᱾ ᱡᱚᱜᱚᱱᱱᱟᱛᱷ ᱥᱚᱨᱮᱱ ᱞᱮᱠᱟᱛᱮᱢ ᱡᱟᱱᱟᱢ ᱮᱱᱟ, ᱠᱟᱡᱚᱞᱤ ᱥᱚᱨᱮᱱ ᱞᱮᱠᱟᱛᱮᱢ ᱩᱯᱨᱩᱢ ᱮᱱᱟ, ᱟᱨ ᱥᱟᱦᱤᱛᱛᱚ ᱮᱠᱟᱰᱮᱢᱤ ᱥᱤᱨᱯᱟᱹᱢ ᱧᱟᱢ ᱠᱮᱫ ᱛᱟᱵᱚᱱᱟ ᱥᱟᱱᱛᱟᱲᱤ ᱯᱟᱹᱨᱥᱤ ᱛᱮ ᱚᱱᱚᱬᱦᱮ ᱪᱟᱨᱪᱟ ᱠᱷᱟᱹᱛᱤᱨ᱾ ᱟᱢᱟᱜ ᱥᱚᱵᱚᱨ ᱱᱟᱠᱷᱟ ᱵᱟᱹᱞᱤ ᱨᱮ ᱥᱚᱱᱟᱧ ᱯᱟᱸᱡᱟᱭ ᱱᱚᱣᱟ ᱯᱩᱛᱷᱤ ᱠᱷᱟᱹᱛᱤᱨ᱾ ᱟᱫᱚ ᱱᱚᱜᱼᱚᱭ ᱡᱮ ᱱᱚᱣᱟ ᱟᱢᱟᱜ ᱛᱟᱱᱟᱲᱟᱢ, ᱱᱚᱜᱼᱚ ᱱᱚᱣᱟ ᱵᱟᱵᱚᱛ ᱛᱮ ᱱᱟᱥᱮᱱᱟᱜ ᱞᱟᱹᱭ ᱟᱵᱚᱱ ᱢᱮ᱾ ᱟᱢᱟᱜ ᱮᱛᱚᱦᱚᱵ ᱡᱤᱭᱚᱱ, ᱟᱢᱟᱜ ᱚᱞ ᱵᱮᱞ ᱨᱮᱱᱟᱜ ᱮᱛᱚᱦᱚᱵ, ᱱᱤᱭᱟᱹ ᱵᱟᱵᱚᱛ ᱛᱮ᱾ ᱠᱷᱚᱱᱤᱧ ᱦᱩᱰᱤᱧᱤᱧ ᱛᱟᱦᱮᱸ ᱠᱟᱱᱟ, ᱩᱱ ᱥᱚᱢᱚᱭ ᱫᱚ ᱟᱞᱮ ᱮᱞᱟᱠᱟ ᱨᱮ, ᱢᱟᱱᱮ, ᱜᱚᱴᱟ ᱜᱮ ᱥᱟᱱᱛᱟᱲ ᱟᱛᱳ ᱠᱟᱱ ᱜᱮᱭᱟ, ᱮᱱᱛᱮ ᱨᱮᱦᱚᱸ ᱟᱞᱮ ᱫᱚ ᱠᱤᱱᱛᱩ ᱤᱥᱠᱩᱞ ᱨᱮᱞᱮ ᱯᱟᱲᱦᱟᱜᱼᱟ, ᱥᱟᱱᱛᱟᱲᱤ ᱯᱟᱹᱨᱥᱤ ᱛᱮᱫᱚ ᱵᱟᱞᱮ ᱯᱟᱲᱦᱟᱜ ᱛᱟᱦᱮᱸᱫ, ᱵᱟᱝᱞᱟ ᱛᱮ᱾ ᱛᱚᱵᱮ ᱢᱤᱫᱴᱟᱝ ᱵᱷᱟᱜᱮ ᱠᱟᱛᱷᱟ ᱦᱩᱭᱩᱜ ᱠᱟᱱᱟ ᱡᱮ ᱨᱟᱹᱥᱠᱟᱹ ᱜᱮ ᱚᱱᱟ ᱫᱚ, ᱡᱮ ᱥᱟᱱᱛᱟᱲ ᱢᱟᱥᱴᱟᱨ ᱜᱮᱠᱚ ᱛᱟᱦᱮᱸ ᱠᱟᱱᱟ ᱟᱞᱮᱭᱟᱜ ᱯᱨᱟᱭᱢᱟᱨᱤ ᱤᱥᱠᱩᱞ ᱠᱚᱨᱮ ᱫᱚ᱾ ᱟᱨ ᱩᱱᱠᱩ ᱢᱟᱥᱴᱟᱨ ᱠᱚ ᱟᱵᱟᱨ ᱥᱟᱱᱛᱟᱲ ᱛᱮᱠᱚ ᱵᱩᱡᱷᱟᱹᱣ ᱞᱮ ᱛᱟᱦᱮᱸᱫ, ᱵᱟᱝᱞᱟ ᱠᱚ ᱯᱟᱲᱦᱟᱣ ᱞᱮ ᱨᱮᱦᱚᱸ ᱥᱟᱱᱛᱟᱲ ᱛᱮᱠᱚ ᱵᱩᱡᱷᱟᱹᱣ ᱞᱮ ᱛᱟᱦᱮᱸᱫ᱾ ᱟᱫᱚ ᱚᱱᱟ ᱢᱤᱫᱴᱟᱝ ᱤᱭᱟᱹ ᱛᱟᱦᱮᱱᱟ, ᱛᱟᱦᱞᱮ ᱛᱚ ᱵᱟᱝᱞᱟ ᱦᱚᱸ ᱥᱮᱬᱟᱭ ᱦᱩᱭᱩᱜᱼᱟ, ᱛᱚ ᱥᱟᱱᱛᱟᱲᱤ ᱫᱚ ᱛᱟᱦᱞᱮ ᱯᱷᱟᱞᱛᱩ ᱜᱮᱵᱚᱱ ᱥᱮᱬᱟᱭᱮᱫᱟ, ᱯᱷᱟᱞᱛᱩ ᱜᱮᱵᱚᱱ ᱨᱚᱲ ᱮᱫᱟ᱾ ᱚᱱᱟ ᱢᱤᱫᱴᱟᱝ ᱢᱚᱱᱮᱨᱮ ᱫᱩᱠ ᱦᱚᱸ ᱛᱟᱦᱮᱸ ᱠᱟᱱ ᱜᱮᱭᱟ᱾ ᱤᱱᱟᱹ ᱛᱟᱭᱱᱚᱢ ᱡᱚᱠᱷᱚᱱ ᱠᱟᱹᱴᱤᱡ ᱦᱟᱨᱟ ᱦᱩᱭᱱᱟ, ᱟᱞᱮ ᱚᱱᱟ ᱮᱞᱟᱠᱟ ᱨᱮᱫᱚ ᱢᱤᱫᱴᱟᱝ ᱜᱟᱭᱟᱱ ᱫᱚᱞ ᱥᱮ ᱥᱮᱨᱮᱧ ᱨᱮᱱ ᱪᱚᱨᱪᱟ ᱢᱤᱫᱴᱟᱝ ᱧᱮᱞ ᱧᱟᱢ ᱮᱱᱟ᱾ ᱚᱱᱟ ᱫᱚ ᱢᱮᱱ ᱜᱟᱱᱚᱜᱼᱟ ᱜᱩᱦᱤᱨᱟᱢ ᱦᱮᱢᱵᱨᱚᱢ, ᱛᱟᱯᱚᱨᱮ ᱢᱩᱥᱞᱤᱦᱟ ᱨᱮᱱ, ᱛᱟᱯᱚᱨᱮ ᱪᱤᱞᱤ ᱠᱚ ᱢᱮᱛᱟᱭᱟ ᱩᱱᱤ ᱫᱚ, ᱥᱤᱥᱩᱨᱟᱢ ᱢᱟᱱᱰᱤ, ᱜᱩᱨᱩᱫᱟᱥ ᱢᱩᱨᱢᱩ, ᱱᱩᱠᱩ ᱫᱚ ᱢᱤᱫᱴᱟᱝ ᱫᱚᱞ ᱠᱚ ᱛᱳᱭᱨᱤ ᱠᱮᱫᱟ᱾ ᱜᱩᱦᱤᱨᱟᱢ ᱛᱚ ᱢᱤᱫᱴᱟᱝ ᱡᱟᱛᱨᱟ ᱫᱚᱞ ᱜᱮᱭ ᱛᱳᱭᱨᱤ ᱞᱮᱫᱟ᱾ ᱟᱨ ᱥᱮᱨᱮᱧ ᱯᱩᱛᱷᱤ ᱠᱚ ᱚᱞ ᱛᱟᱦᱮᱸᱫ ᱠᱟᱹᱴᱤᱡ ᱦᱩᱰᱤᱧ ᱦᱩᱰᱤᱧ, ᱚᱱᱟ ᱥᱮᱨᱮᱧ ᱥᱮᱨᱮᱧ ᱛᱮ ᱯᱟᱛᱟ ᱨᱮ, ᱥᱤᱢ ᱛᱩᱯᱩᱫ ᱴᱟᱺᱰᱤ, ᱡᱟᱦᱟᱸ ᱠᱚᱨᱮ ᱢᱮᱞᱟ ᱠᱚ ᱦᱩᱭᱩᱜᱼᱟ, ᱥᱮᱨᱮᱧ ᱥᱮᱨᱮᱧ ᱛᱮᱠᱚ ᱯᱩᱛᱷᱤ ᱠᱚ ᱟᱹᱠᱷᱨᱤᱧᱟ᱾ ᱟᱫᱚ ᱦᱚᱸᱜᱼᱚᱭ ᱡᱮ ᱢᱤᱫᱴᱟᱝ ᱨᱟᱹᱥᱠᱟᱹ ᱢᱚᱱᱮ ᱦᱩᱭᱱᱟ ᱡᱮ ᱵᱟᱦ, ᱛᱚ ᱵᱮᱥ ᱥᱮᱨᱮᱧ ᱚᱞ ᱞᱮᱠᱷᱟᱱ ᱛᱚ ᱵᱷᱟᱜᱮ ᱨᱟᱹᱥᱠᱟᱹ ᱨᱮᱱᱟᱜ ᱤᱭᱟᱹ ᱠᱟᱱᱟ, ᱦᱚᱲ ᱠᱚ ᱟᱸᱡᱚᱢ ᱮᱫᱟ, ᱦᱚᱲ ᱠᱚ ᱠᱩᱥᱤᱜ ᱠᱟᱱᱟ᱾ ᱟᱨ ᱩᱱᱠᱩᱣᱟᱜ ᱥᱮᱨᱮᱧ ᱛᱮ ᱟᱠᱷᱲᱟ ᱠᱚᱨᱮ ᱦᱚᱸᱠᱚ ᱮᱱᱮᱡ ᱮᱫᱟ᱾ ᱦᱮᱸ, ᱟᱵᱚᱣᱟᱜ ᱡᱟᱦᱟᱸ ᱛᱤᱱᱟᱹᱜ ᱫᱚᱝ, ᱞᱟᱜᱽᱲᱮ, ᱵᱟᱦᱟ, ᱥᱚᱦᱨᱟᱭ ᱠᱚ, ᱚᱱᱟ ᱠᱚᱦᱚᱸ ᱠᱚ ᱥᱮᱨᱮᱧ ᱮᱫᱟ᱾ ᱛᱟᱦᱞᱮ ᱵᱮᱥ ᱵᱷᱟᱜᱮ ᱛᱚ, ᱛᱟᱦᱞᱮ ᱥᱮᱨᱮᱧ ᱚᱞ ᱞᱮᱠᱷᱟᱱ ᱛᱚ ᱵᱷᱟᱜᱮ ᱦᱩᱭᱩᱜᱼᱟ, ᱨᱟᱹᱥᱠᱟᱹ ᱧᱟᱢᱚᱜᱼᱟ᱾ ᱦᱚᱸᱜᱼᱚᱭ ᱡᱮ ᱢᱤᱫᱴᱟᱝ ᱨᱟᱹᱥᱠᱟᱹ, ᱟᱫᱚ ᱯᱳᱭᱞᱳ ᱥᱮᱫ ᱫᱚ ᱥᱮᱨᱮᱧ ᱚᱞ ᱨᱮᱱᱟᱜ ᱜᱤᱧ ᱨᱤᱠᱟᱹ ᱵᱟᱲᱟ ᱞᱮᱫ ᱜᱮᱭᱟ᱾ ᱛᱚ ᱧᱮᱞ ᱠᱮᱫᱟᱹᱧ ᱥᱮᱨᱮᱧ ᱚᱞ ᱞᱮᱠᱷᱟᱱ ᱛᱚ ᱢᱩᱥᱠᱤᱞ ᱜᱮᱭᱟ, ᱛᱚ ᱨᱟᱦᱟ ᱛᱚ ᱵᱟᱹᱱᱩᱜᱼᱟ, ᱥᱮᱨᱮᱧ ᱫᱚᱨᱠᱟᱨᱚᱜ ᱠᱟᱱᱟ, ᱩᱱᱠᱩ ᱞᱮᱠᱟ ᱫᱚ ᱵᱟᱹᱧ ᱥᱮᱨᱮᱧ ᱫᱟᱲᱮᱭᱟᱜ ᱠᱟᱱᱟ᱾ ᱟᱨ ᱛᱟᱪᱷᱟᱲᱟ ᱡᱟᱦᱟᱸᱧ ᱩᱭᱦᱟᱹᱨ ᱵᱷᱟᱵᱽᱱᱟᱭᱮᱫᱟ, ᱥᱮᱨᱮᱧ ᱛᱮᱫᱚ ᱩᱱᱟᱹᱜ ᱫᱚ ᱦᱚᱭᱛᱚ ᱵᱟᱹᱧ ᱯᱨᱚᱠᱟᱥ ᱫᱟᱲᱮᱭᱟᱜ ᱠᱟᱱᱟ, ᱵᱟᱹᱧ ᱯᱟᱥᱱᱟᱣ ᱫᱟᱲᱮᱭᱟᱜ ᱠᱟᱱᱟ᱾ ᱟᱫᱚ ᱚᱱᱟ ᱠᱷᱚᱱ ᱟᱨᱚ ᱡᱟᱹᱥᱛᱤ ᱩᱭᱦᱟᱹᱨ ᱵᱷᱟᱵᱽᱱᱟ ᱨᱮᱱᱟᱜ ᱫᱚ ᱚᱱᱚᱬᱦᱮ ᱥᱮᱫ ᱤᱧ ᱚᱞᱤᱧ ᱮᱦᱚᱵ ᱠᱮᱫᱟ᱾ ᱡᱮᱞᱮᱠᱟ ᱱᱤᱡᱮᱨᱟᱜ ᱠᱩᱥᱤ ᱢᱚᱛᱚ ᱟᱢ ᱩᱭᱦᱟᱹᱨ ᱵᱷᱟᱵᱽᱱᱟᱭᱟᱢ, ᱡᱟᱦᱟᱸᱢ ᱵᱩᱡᱷᱟᱹᱣᱟ, ᱚᱱᱟ ᱛᱮᱜᱮ ᱚᱱᱚᱬᱦᱮ ᱚᱞ ᱥᱮᱫ ᱫᱚᱧ ᱦᱮᱡ ᱮᱱᱟ᱾ ᱚᱱᱟ ᱫᱚ ᱢᱮᱱ ᱜᱟᱱᱚᱜᱼᱟ 65, 66, 67 ᱥᱮᱫ, ᱦᱮᱸ, ᱚᱱᱚᱬᱦᱮ ᱚᱞ ᱫᱚᱧ ᱮᱦᱚᱵ ᱞᱮᱫᱟ᱾ ᱟᱨ ᱡᱟᱦᱟᱸ ᱱᱤᱛᱚᱜ ᱦᱤᱥᱟᱹᱵ ᱛᱮ ᱤᱧᱟᱹᱜ ᱚᱱᱚᱬᱦᱮ, ᱢᱟᱱᱮ ᱪᱷᱟᱯᱟ ᱦᱤᱥᱟᱹᱵ ᱛᱮ ᱡᱟᱦᱟᱸ ᱚᱱᱚᱬᱦᱮ, ᱯᱳᱭᱞᱳ ᱚᱱᱚᱬᱦᱮ ᱫᱚ 68 ᱥᱟᱞ ᱠᱷᱚᱱ ᱢᱮᱱᱟᱜᱼᱟ, 1968 ᱥᱟᱞ ᱠᱷᱚᱱ᱾ ᱟᱢᱟᱜ ᱯᱳᱭᱞᱳ ᱩᱛᱟᱹᱨ ᱪᱷᱟᱯᱟ ᱩᱪᱷᱟᱹᱱ ᱞᱮᱱ ᱚᱱᱚᱬᱦᱮ ᱯᱩᱛᱷᱤ ᱫᱚ ᱚᱠᱟᱴᱟᱜ? ᱯᱳᱭᱞᱳ ᱪᱷᱟᱯᱟ ᱚᱱᱚᱬᱦᱮ ᱯᱩᱛᱷᱤ ᱫᱚ ᱪᱟᱪᱳ ᱰᱤᱰᱤ᱾ ᱥᱚᱨᱮᱱ ᱜᱚᱢᱠᱮ, ᱟᱞᱮᱭᱟᱜ ᱵᱟᱰᱟᱭ ᱞᱮᱠᱟᱛᱮ, ᱪᱟᱪᱳ ᱰᱤᱰᱤ, ᱜᱟᱭᱜᱚᱢ, ᱫᱩᱞᱤ ᱪᱮᱛᱟᱱ, ᱵᱟᱠᱷᱟᱱ ᱞᱟᱸᱫᱟᱭ ᱢᱮ ᱪᱟᱢᱯᱟ ᱵᱟᱦᱟ, ᱚᱡᱚᱜ ᱠᱟᱛᱮᱫ ᱢᱟᱹᱱᱢᱤ ᱩᱢᱩᱞ, ᱦᱮᱸ᱾ ᱱᱚᱜᱼᱚᱭ ᱱᱚᱣᱟ ᱠᱚ ᱢᱮᱛᱟᱜ ᱢᱮ ᱡᱚᱛᱚᱣᱟᱜ ᱜᱮ ᱚᱱᱚᱬᱦᱮ ᱯᱩᱛᱷᱤ ᱠᱟᱱᱟ᱾ ᱚᱱᱚᱬᱦᱮ ᱯᱩᱛᱷᱤ ᱠᱟᱱᱟ, ᱦᱮᱸ᱾ ᱚᱱᱚᱬᱦᱮ ᱞᱟᱹᱜᱤᱫ ᱜᱮ ᱵᱟᱹᱲᱛᱤᱢ ᱞᱟᱵᱟᱫᱷᱤᱭᱟᱹᱣ ᱮᱱ ᱫᱚ, ᱚᱱᱚᱬᱦᱮ ᱚᱞ ᱜᱮ ᱵᱟᱹᱲᱛᱤᱢ ᱫᱷᱩᱨᱟᱹᱣ ᱮᱱ ᱫᱚ, ᱱᱚᱣᱟ ᱨᱮ ᱟᱨ ᱪᱮᱫ ᱪᱮᱫ ᱚᱡᱮ ᱠᱚ ᱛᱟᱦᱮᱸ ᱠᱟᱱᱟ? ᱟᱪᱪᱷᱟ, ᱚᱱᱚᱬᱦᱮ ᱚᱞ ᱨᱮᱱᱟᱜ ᱨᱟᱹᱥᱠᱟᱹ ᱫᱚ ᱡᱟᱹᱥᱛᱤᱧ ᱟᱹᱭᱠᱟᱹᱣ ᱛᱟᱦᱮᱸᱫ, ᱚᱱᱟ ᱫᱚ ᱢᱚᱱᱮ ᱨᱮᱭᱟᱜ ᱠᱟᱛᱷᱟ ᱞᱟᱹᱭ ᱜᱟᱱᱚᱜᱼᱟ᱾ ᱟᱪᱪᱷᱟ᱾ ᱡᱟᱦᱟᱸ ᱩᱭᱦᱟᱹᱨ ᱵᱷᱟᱵᱽᱱᱟᱭᱟᱹᱧ ᱚᱱᱟᱧ ᱚᱞᱟ᱾ ᱡᱟᱦᱟᱸᱧ ᱵᱩᱡᱷᱟᱹᱣᱟ ᱚᱱᱟᱧ ᱚᱞᱟ᱾ ᱦᱮᱸ, ᱮᱴᱟᱜ ᱥᱟᱭᱤᱰ ᱥᱮᱫ ᱫᱚᱧ ᱧᱮᱞ ᱮᱫᱟ, ᱟᱯᱱᱟᱨᱟᱜ ᱠᱟᱛᱷᱟ ᱫᱚ ᱩᱱᱟᱹᱜ ᱵᱷᱟᱜᱮ ᱵᱮᱥᱤ ᱞᱟᱹᱭ ᱫᱚ ᱵᱟᱝ ᱦᱩᱭᱩᱜ ᱠᱟᱱᱟ᱾ ᱦᱮᱸ, ᱡᱟᱦᱟᱱᱟᱜ ᱦᱚᱭᱛᱳ ᱯᱨᱚᱵᱚᱱᱫᱷᱚᱢ ᱚᱞᱟ, ᱚᱱᱟ ᱫᱚ ᱡᱩᱠᱛᱤ ᱥᱮᱫ ᱮᱢ ᱚᱞᱟ᱾ ᱠᱤᱝᱵᱟ ᱩᱯᱚᱱᱱᱟᱥ ᱠᱤ ᱜᱚᱞᱯᱷᱚᱢ ᱚᱞᱟ, ᱩᱱ ᱫᱚ ᱪᱚᱨᱤᱛᱨᱚ, ᱢᱟᱱᱮ ᱮᱴᱟᱜ ᱦᱚᱲᱟᱜ ᱪᱚᱨᱤᱛᱨᱚ ᱪᱮᱫ ᱞᱮᱠᱟ ᱦᱩᱭᱩᱜᱼᱟ, ᱚᱱᱟ ᱠᱚ ᱱᱤᱭᱮᱢ ᱟᱞᱳᱪᱚᱱᱟᱭᱟ᱾ ᱠᱤᱱᱛᱩ ᱚᱱᱚᱬᱦᱮ ᱫᱚ ᱥᱨᱮᱯ ᱱᱤᱡᱮᱨᱟᱜ ᱠᱟᱛᱷᱟ ᱜᱮᱢ ᱚᱞᱟ, ᱢᱟᱱᱮ ᱚᱱᱛᱚᱨ ᱨᱮᱭᱟᱜ ᱠᱟᱛᱷᱟ ᱫᱚ ᱚᱱᱚᱬᱦᱮ ᱛᱮᱜᱮ ᱯᱨᱚᱠᱟᱥᱚᱜᱼᱟ᱾ ᱚᱱᱟ ᱠᱚ ᱢᱮᱱᱟᱠᱚ ᱡᱮ ᱥᱟᱶᱦᱮᱫ ᱫᱚ ᱥᱟᱶᱛᱟ ᱨᱮᱭᱟᱜ ᱟᱹᱨᱥᱤ, ᱤᱧ ᱫᱩᱧ ᱢᱚᱱᱮᱭᱟ ᱚᱱᱚᱬᱦᱮ ᱫᱚ ᱚᱱᱛᱚᱨ ᱨᱮᱭᱟᱜ ᱯᱟᱹᱨᱥᱤ᱾ ᱚᱱᱟ ᱛᱮᱜᱮ ᱤᱧ ᱫᱚ ᱚᱱᱟᱜᱮ ᱥᱮᱫ ᱜᱮ ᱵᱮᱥᱤᱧ ᱨᱟᱹᱥᱠᱟᱹᱧ ᱟᱹᱭᱠᱟᱹᱣ ᱠᱟᱫᱟ᱾ ᱟᱢᱟᱜ ᱚᱱᱚᱬᱦᱮ ᱨᱮ ᱩᱱ ᱚᱠᱛᱚ ᱡᱟᱦᱟᱸ ᱚᱞ, ᱡᱟᱦᱟᱸ ᱞᱮᱠᱟ ᱚᱞᱚᱜᱚᱜ ᱠᱟᱱ ᱛᱟᱦᱮᱱᱟ, ᱤᱱᱟᱹ ᱠᱷᱚᱱᱟᱜ ᱢᱤᱫᱴᱮᱱ ᱵᱷᱤᱱᱟᱹ ᱨᱟᱫᱟ, ᱢᱤᱫᱴᱮᱱ ᱵᱷᱤᱱᱟᱹ ᱥᱴᱟᱭᱤᱞ, ᱟᱹᱱᱟᱹᱭᱠᱟᱹᱣ ᱥᱚᱫᱚᱨ ᱨᱮᱱᱟᱜ ᱢᱤᱫᱴᱮᱱ ᱱᱟᱦᱟᱜ ᱴᱟᱪ ᱢᱤᱫᱴᱮᱱ ᱧᱮᱞ ᱧᱟᱢ ᱮᱱᱟ᱾ ᱟᱫᱚ ᱱᱚᱣᱟ ᱫᱚ ᱚᱠᱟ ᱞᱮᱠᱟᱨᱮ ᱮᱦᱚᱵ ᱮᱱᱟ? ᱪᱮᱫ ᱞᱮᱠᱟᱨᱮᱢ ᱟᱹᱜᱩ ᱠᱮᱫ ᱛᱟᱵᱚᱱᱟ? ᱵᱟᱰᱟᱭ ᱠᱟᱛᱮ ᱜᱮ, ᱵᱩᱡᱽ ᱡᱚᱝ ᱠᱟᱛᱮ ᱜᱮ ᱱᱚᱣᱟ ᱠᱚ ᱵᱟᱹᱭ ᱵᱟᱹᱭ ᱛᱮ ᱵᱚᱞᱚ ᱤᱫᱤᱭᱮᱱᱟ ᱥᱮ ᱪᱮᱫ ᱞᱮᱠᱟ? ᱵᱚᱫᱚᱞ ᱫᱚ, ᱚᱱᱚᱬᱦᱮ ᱚᱞ ᱨᱮᱱᱟᱜ ᱨᱟᱫᱟ ᱦᱚᱸ ᱵᱟᱹᱭ ᱵᱟᱹᱭ ᱛᱮ ᱵᱚᱫᱚᱞ ᱪᱟᱞᱟᱣ ᱮᱱᱟ᱾ ᱚᱱᱟ ᱫᱚ ᱩᱭᱦᱟᱹᱨ ᱵᱷᱟᱵᱽᱱᱟ ᱨᱮᱱᱟᱜ ᱦᱚᱸ ᱵᱚᱫᱚᱞ ᱦᱚᱸ ᱠᱟᱱ ᱜᱮᱭᱟ᱾ ᱟᱥᱚᱞᱮ ᱫᱚ ᱱᱚᱣᱟ ᱫᱚ ᱞᱟᱹᱭ ᱦᱚᱸ ᱢᱩᱥᱠᱤᱞ ᱠᱟᱱ ᱜᱮᱭᱟ᱾ ᱚᱞ ᱚᱞ ᱛᱮ ᱚᱠᱟ ᱥᱮᱫ ᱡᱮ ᱴᱟᱱᱚᱜ ᱠᱟᱱᱟ, ᱚᱱᱟ ᱫᱚ ᱦᱚᱭᱛᱳ ᱱᱤᱡᱮ ᱦᱚᱸ ᱦᱚᱭᱛᱳ ᱵᱟᱹᱧ ᱵᱩᱡᱽ ᱫᱟᱲᱮ ᱠᱟᱣᱫᱟ ᱡᱮ ᱱᱮᱛᱟᱨᱟᱜ ᱚᱱᱚᱬᱦᱮ ᱫᱚ ᱚᱱᱱᱚ ᱨᱚᱠᱚᱢᱤᱧ ᱚᱞ ᱮᱫᱟ, ᱚᱱᱱᱚ ᱨᱟᱫᱟ ᱥᱮᱫ ᱪᱟᱞᱟᱜ ᱠᱟᱱᱟ᱾ ᱦᱮᱸ, ᱚᱱᱟᱜᱮ ᱩᱱ ᱫᱚ ᱦᱚᱭᱛᱳ ᱩᱭᱦᱟᱹᱨ ᱵᱷᱟᱵᱽᱱᱟ ᱩᱯᱚᱨ ᱨᱮᱜᱮ ᱱᱚᱣᱟ ᱫᱚᱭ ᱱᱤᱨᱵᱷᱚᱨ ᱮᱫᱟ ᱢᱚᱱᱮ ᱦᱩᱭᱩᱜ ᱠᱟᱱᱟ᱾ ᱠᱟᱨᱚᱱ ᱤᱪᱪᱷᱟᱹ ᱠᱟᱛᱮ ᱫᱚ ᱵᱟᱹᱧ ᱤᱭᱟᱹᱭᱮᱫᱟ, ᱤᱧ ᱫᱚ ᱟᱫᱷᱩᱱᱤᱠᱤᱧ ᱚᱱᱚᱬᱦᱮᱧ ᱚᱞᱟ, ᱚᱱᱠᱟ ᱫᱚ ᱵᱟᱝ᱾ ᱤᱧ ᱫᱚ ᱟᱨᱦᱚᱸ ᱵᱤᱥᱚᱭ ᱫᱚ ᱞᱟᱦᱟ ᱛᱮᱫᱚ ᱤᱧ ᱫᱚ ᱵᱟᱹᱧ ᱪᱚᱭᱮᱥᱟ ᱡᱮ ᱱᱚᱣᱟ ᱵᱤᱥᱚᱭ ᱜᱮᱛᱮ ᱤᱧ ᱚᱞᱟ᱾ ᱡᱟᱦᱟᱸ ᱢᱚᱱᱮ ᱨᱮ ᱦᱩᱭᱩᱜᱼᱟ ᱚᱱᱟᱜᱤᱧ ᱚᱞᱟ᱾ ᱛᱤᱦᱤᱧ ᱫᱚ ᱦᱟᱱᱟ ᱵᱤᱥᱚᱭ ᱱᱤᱭᱮᱧ ᱚᱞᱟ, ᱛᱚ ᱚᱱᱠᱟ ᱫᱚ ᱵᱟᱝ᱾ ᱡᱟᱦᱟᱸ ᱛᱤᱦᱤᱧ ᱱᱚᱣᱟ ᱢᱚᱱᱮ ᱦᱩᱭᱱᱟ ᱡᱮ ᱟᱪᱪᱷᱟ ᱱᱚᱣᱟ ᱚᱞ ᱢᱚᱱᱮ ᱨᱮ ᱨᱟᱠᱟᱵ ᱮᱱᱟ, ᱩᱯᱮᱞ ᱮᱱᱟ, ᱚᱱᱟᱜᱤᱧ ᱚᱞ ᱠᱮᱫᱟ᱾ ᱞᱟᱦᱟ ᱠᱷᱚᱱ ᱫᱚ ᱴᱷᱤᱠ ᱫᱚ ᱵᱟᱝ ᱛᱟᱦᱮᱱᱟ ᱚᱞ ᱨᱮᱫᱚ, ᱚᱱᱚᱬᱦᱮ ᱚᱞ ᱨᱮᱫᱚ᱾ ᱚᱱᱚᱬᱦᱮ ᱵᱮᱜᱚᱨ ᱟᱢ ᱫᱚ ᱛᱚᱨᱡᱚᱢᱟ ᱥᱟᱶᱦᱮᱫ ᱨᱮᱦᱚᱸ ᱟᱢᱟᱜ ᱩᱪᱷᱟᱹᱱ ᱥᱚᱫᱚᱨ ᱟᱠᱟᱱ ᱯᱩᱛᱷᱤ ᱠᱚ ᱢᱮᱱᱟᱜ ᱛᱟᱢᱟ᱾ ᱱᱚᱜᱼᱚ ᱱᱚᱣᱟ ᱛᱚᱨᱡᱚᱢᱟ ᱥᱟᱶᱦᱮᱫ ᱪᱟᱨᱪᱟᱭ ᱨᱮ ᱟᱢ ᱛᱤᱱᱟᱹᱜ ᱜᱟᱱ ᱞᱟᱹᱠᱛᱤᱢ ᱢᱚᱱᱮ ᱠᱮᱫᱟ? ᱪᱮᱫᱟᱜ ᱛᱚᱨᱡᱚᱢᱟ ᱥᱟᱶᱦᱮᱫ ᱨᱮᱢ ᱫᱷᱩᱨᱟᱹᱣ ᱮᱱᱟ? ᱟᱨ ᱛᱚᱨᱡᱚᱢᱟ ᱨᱮᱱᱟᱜ ᱫᱚ ᱤᱧ ᱡᱟᱦᱟᱸᱧ ᱢᱚᱱᱮ ᱠᱟᱫᱟ ᱡᱮ ᱛᱚᱨᱡᱚᱢᱟ ᱫᱚ ᱟᱥᱚᱞᱮ ᱫᱚ ᱮᱢ ᱮᱯᱮᱢ ᱨᱮᱱᱟᱜ ᱵᱮᱯᱟᱨ, ᱟᱹᱠᱤᱞ ᱜᱮᱭᱟᱱ ᱮᱢ ᱮᱯᱮᱢ ᱨᱮᱱᱟᱜ ᱵᱮᱯᱟᱨ᱾ ᱮᱴᱟᱜ ᱯᱟᱹᱨᱥᱤ ᱨᱮ ᱡᱟᱦᱟᱸ ᱠᱚ ᱟᱹᱠᱤᱞ ᱩᱭᱦᱟᱹᱨ ᱵᱷᱟᱵᱽᱱᱟ ᱢᱮᱱᱟᱜᱼᱟ, ᱚᱱᱟ ᱩᱭᱦᱟᱹᱨ ᱵᱷᱟᱵᱽᱱᱟ ᱟᱵᱚᱨᱮᱱ ᱯᱟᱹᱨᱥᱤ ᱨᱮᱱ ᱦᱚᱲ ᱴᱷᱮᱱ ᱩᱪᱟᱹᱲ ᱠᱟᱜ ᱦᱚᱸ ᱞᱟᱹᱠᱛᱤ ᱠᱟᱱᱟ᱾ ᱟᱨ ᱟᱵᱚᱨᱮᱱ ᱯᱟᱹᱨᱥᱤ ᱨᱮᱱᱟᱜ ᱦᱚᱲᱟᱜ ᱩᱭᱦᱟᱹᱨ ᱵᱷᱟᱵᱽᱱᱟ ᱮᱴᱟᱜ ᱦᱚᱲᱟᱜ ᱯᱟᱹᱨᱥᱤ ᱨᱮ ᱩᱪᱟᱹᱲ ᱠᱟᱜ ᱦᱚᱸ ᱞᱟᱹᱠᱛᱤ ᱠᱟᱱᱟ᱾ ᱚᱱᱮ ᱮᱢ ᱮᱯᱮᱢ ᱫᱚᱧ ᱧᱮᱞ ᱠᱤᱫᱟᱹᱧ ᱡᱮ ᱡᱟᱦᱟᱸ ᱠᱚ ᱚᱱᱚᱬᱦᱮ, ᱡᱮ ᱡᱚᱛᱚ ᱢᱟᱹᱱᱢᱤᱭᱟᱜ ᱠᱷᱮᱛᱨᱮ ᱜᱮ ᱦᱚᱭᱛᱳ ᱱᱚᱣᱟ ᱫᱚ ᱡᱚᱣᱟᱜᱼᱟ᱾ ᱚᱱᱟ ᱫᱚ ᱮᱴᱟᱜ ᱯᱟᱹᱨᱥᱤ ᱦᱳᱠ ᱟᱨ ᱡᱟᱦᱟᱸ ᱜᱮ ᱯᱟᱹᱨᱥᱤ ᱫᱚ ᱵᱷᱤᱱᱟᱹ ᱦᱩᱭ ᱫᱟᱲᱮᱭᱟᱜᱼᱟ, ᱠᱤᱱᱛᱩ ᱚᱱᱟ ᱨᱮᱱᱟᱜ ᱡᱟᱦᱟᱸ ᱩᱭᱦᱟᱹᱨ ᱵᱷᱟᱵᱽᱱᱟ, ᱟᱹᱠᱤᱞ ᱜᱮᱭᱟᱱ ᱫᱚ ᱡᱚᱛᱚ ᱢᱟᱹᱱᱢᱤ ᱞᱟᱹᱜᱤᱫ ᱜᱮ᱾ ᱚᱱᱮ ᱚᱱᱠᱟᱱᱟᱜ ᱜᱮ ᱤᱧ ᱫᱚᱧ ᱚᱞ ᱩᱪᱟᱹᱲ ᱥᱮ ᱟᱵᱚᱨᱮᱱ ᱯᱟᱹᱨᱥᱤ ᱨᱮᱱ ᱢᱟᱹᱱᱢᱤ ᱴᱷᱮᱱᱤᱧ ᱥᱚᱫᱚᱨ ᱠᱟᱜ ᱞᱟᱹᱜᱤᱫ ᱜᱮ ᱤᱧ ᱫᱚ ᱚᱱᱩᱵᱟᱫ ᱫᱚᱧ ᱥᱮ ᱛᱚᱨᱡᱚᱢᱟᱧ ᱮᱦᱚᱵ ᱠᱮᱫᱟ᱾ 2019 ᱥᱟᱹᱦᱤᱛ ᱨᱮ ᱵᱩᱰᱷᱤ ᱯᱟᱨᱠᱚᱢ ᱦᱟᱱᱟᱥᱟ ᱨᱮ ᱱᱤᱭᱟᱹ ᱧᱩᱛᱩᱢᱟᱱ ᱢᱤᱫᱴᱮᱱ ᱥᱟᱸᱜᱷᱟᱨ ᱥᱟᱶᱦᱮᱫ ᱯᱩᱛᱷᱤ ᱩᱪᱷᱟᱹᱱ ᱮᱱ ᱛᱟᱢᱟ᱾ ᱱᱚᱣᱟ ᱯᱩᱛᱷᱤ ᱵᱟᱵᱚᱫ ᱛᱮ ᱱᱟᱥᱮᱱᱟᱜ ᱞᱟᱹᱭ ᱛᱟᱵᱚᱱ ᱢᱮ, ᱪᱤᱠᱟᱹᱛᱮ ᱟᱵᱚᱣᱟᱜ ᱥᱟᱸᱜᱷᱟᱨ ᱥᱟᱶᱦᱮᱫ ᱫᱚ ᱱᱮᱜᱼᱮ ᱜᱮ ᱮᱦᱚᱵ ᱜᱚᱫ ᱟᱠᱟᱱ ᱢᱤᱫᱴᱮᱱ ᱦᱤᱸᱥ ᱠᱟᱱᱟ ᱡᱟᱹᱱᱤᱡ ᱠᱷᱟᱱ᱾ ᱱᱚᱣᱟ ᱵᱟᱵᱚᱫ ᱛᱮ ᱱᱟᱥᱮᱱᱟᱜ ᱞᱟᱹᱭ ᱛᱟᱵᱚᱱ ᱢᱮ᱾ ᱟᱪᱪᱷᱟ, ᱵᱩᱰᱷᱤ ᱯᱟᱨᱠᱚᱢ ᱦᱟᱱᱟᱥᱟ ᱫᱚ ᱵᱟᱝᱞᱟ ᱯᱟᱹᱨᱥᱤ ᱨᱮᱭᱟᱜ ᱚᱞ ᱠᱟᱱᱟ᱾ ᱡᱟᱦᱟᱸᱭᱟᱜ ᱠᱷᱚᱱᱤᱧ ᱛᱚᱨᱡᱚᱢᱟ ᱟᱠᱟᱫᱟ, ᱩᱱᱤ ᱫᱚ ᱥᱩᱫᱤᱯᱛᱟ ᱥᱮᱱᱜᱩᱯᱛᱚ᱾ ᱩᱱᱤ ᱟᱱᱴᱟᱨᱠᱴᱤᱠᱟ ᱢᱚᱦᱟᱫᱤᱥᱚᱢᱮ ᱪᱟᱞᱟᱣ ᱞᱮᱱᱟ ᱥᱟᱸᱜᱷᱟᱨ᱾ ᱟᱫᱚ ᱚᱱᱟ ᱟᱱᱴᱟᱨᱠᱴᱤᱠᱟ ᱢᱚᱦᱟᱫᱤᱥᱚᱢ ᱫᱚ ᱱᱚᱝᱠᱟᱱ ᱢᱤᱫᱴᱟᱝ ᱢᱚᱦᱟᱫᱤᱥᱚᱢ ᱠᱟᱱᱟ, ᱡᱮ ᱟᱵᱚᱣᱟᱜ ᱱᱚᱣᱟ ᱫᱤᱥᱚᱢ ᱠᱷᱚᱱ ᱩᱞᱴᱟᱹ ᱫᱷᱟᱨᱮ ᱨᱮ ᱢᱮᱱᱟᱜᱼᱟ᱾ ᱟᱪᱪᱷᱟ᱾ ᱡᱟᱦᱟᱸ ᱵᱟᱵᱚᱱ ᱧᱮᱞ ᱧᱟᱢᱟ, ᱡᱟᱦᱟᱸ ᱫᱤᱥᱚᱢ ᱠᱷᱚᱱ ᱵᱩᱰᱷᱤ ᱯᱟᱨᱠᱚᱢ ᱵᱟᱠᱚ ᱧᱮᱞ ᱧᱟᱢᱚᱜᱼᱟ, ᱦᱮᱸ, ᱥᱮ ᱵᱷᱩᱨᱠᱟᱹ ᱤᱯᱤᱞ ᱵᱟᱠᱚ ᱧᱮᱞ ᱧᱟᱢᱚᱜᱼᱟ, ᱟᱲᱟᱨ ᱤᱯᱤᱞ ᱵᱟᱠᱚ ᱧᱮᱞ ᱧᱟᱢᱚᱜᱼᱟ, ᱚᱱᱮ ᱚᱱᱠᱟᱱ ᱢᱤᱫᱴᱟᱝ ᱫᱤᱥᱚᱢ᱾ ᱛᱟᱦᱞᱮ ᱱᱚᱣᱟ ᱫᱚ ᱚᱠᱟ ᱞᱮᱠᱟᱱ ᱫᱤᱥᱚᱢ ᱠᱟᱱᱟ, ᱚᱱᱟ ᱯᱟᱲᱦᱟᱣ ᱠᱟᱛᱮ ᱤᱧ ᱧᱮᱞ ᱠᱮᱫᱟ, ᱱᱚᱣᱟ ᱫᱚ ᱟᱵᱚ ᱨᱮᱱ ᱢᱟᱹᱱᱢᱤᱭᱟᱜ ᱦᱚᱸ ᱵᱟᱲᱟᱭ ᱞᱟᱹᱠᱛᱤ ᱠᱟᱱᱟ᱾ ᱟᱫᱚ ᱚᱱᱟ ᱫᱚᱠᱚ ᱢᱮᱛᱟᱜ ᱠᱟᱱᱟ ᱟᱵᱚᱣᱟᱜ ᱠᱷᱚᱱ ᱩᱞᱴᱟᱹ ᱫᱤᱥᱚᱢ ᱥᱮ᱾ ᱦᱮᱸ, ᱵᱩᱰᱷᱤ ᱯᱟᱨᱠᱚᱢ ᱫᱚ ᱚᱱᱟ ᱟᱠᱚᱣᱟᱜ ᱚᱱᱟ ᱡᱟᱦᱟᱸᱭ ᱡᱟᱦᱟᱸ ᱥᱮᱫᱟᱭ ᱦᱚᱲ ᱠᱚ ᱥᱮᱱ ᱞᱮᱱᱟ, ᱟᱠᱚᱨᱮᱱ ᱡᱮ ᱩᱱᱠᱩ ᱚᱠᱟ ᱫᱤᱥᱚᱢ ᱠᱚ ᱪᱟᱞᱟᱣ ᱞᱮᱱᱟ, ᱩᱱᱠᱩ ᱫᱚᱠᱚ ᱢᱮᱛᱟᱜ ᱛᱟᱦᱮᱸᱫ ᱡᱮ opposite to the polar star, ᱢᱟᱱᱮ ᱛᱷᱤᱨᱞᱟᱹ ᱤᱯᱤᱞ ᱠᱷᱚᱱ, ᱫᱷᱨᱩᱵᱚ ᱛᱟᱨᱟ ᱠᱷᱚᱱᱟᱜ ᱚᱯᱳᱡᱤᱴ ᱨᱮ, ᱚᱱᱮ ᱚᱱᱠᱟᱱ ᱫᱤᱥᱚᱢ ᱢᱤᱫᱴᱟᱝ ᱨᱮᱱᱟᱜ ᱫᱚ ᱵᱟᱲᱟᱭ ᱫᱚ ᱥᱟᱱᱟ ᱫᱚᱨᱠᱟᱨ ᱠᱟᱱᱟ᱾ ᱟᱨ ᱚᱸᱰᱮᱱᱟᱜ ᱡᱟᱦᱟᱸ ᱚᱸᱰᱮᱱ ᱠᱚ ᱡᱤᱵᱽ ᱡᱤᱭᱟᱹᱞᱤ ᱠᱚ ᱡᱟᱦᱟᱸᱭ ᱠᱚ ᱢᱮᱱᱟᱜ ᱠᱚᱣᱟ ᱚᱸᱰᱮᱱᱟᱜ, ᱟᱨ ᱵᱚᱨᱚᱯᱷ ᱛᱮᱜᱮ ᱯᱩᱨᱟᱹ, ᱢᱟᱹᱱᱢᱤ ᱵᱟᱹᱱᱩᱜ ᱠᱚᱣᱟ ᱚᱱᱟ ᱫᱤᱥᱚᱢ ᱨᱮ, ᱢᱟᱹᱱᱢᱤᱭᱟᱜ ᱠᱳᱱᱳ ᱵᱚᱥᱚᱵᱟᱥ ᱵᱟᱹᱱᱩᱜᱼᱟ ᱚᱱᱟ ᱫᱤᱥᱚᱢ ᱫᱚ᱾ ᱱᱚᱣᱟ ᱟᱥᱚᱞ ᱯᱩᱛᱷᱤ ᱨᱮᱱᱟᱜ, ᱢᱩᱞ ᱯᱩᱛᱷᱤ ᱨᱮᱱᱟᱜ ᱧᱩᱛᱩᱢ ᱫᱚ ᱪᱮᱫ ᱛᱟᱦᱮᱸ ᱠᱟᱱᱟ? ᱟᱱᱴᱟᱨᱠᱴᱤᱠᱟ᱾ ᱵᱟᱝᱞᱟᱛᱮ ᱩᱪᱷᱟᱹᱱ ᱞᱮᱱ ᱢᱩᱞ ᱯᱩᱛᱷᱤ ᱨᱮᱱᱟᱜ ᱧᱩᱛᱩᱢ ᱫᱚ ᱛᱟᱦᱮᱸ ᱠᱟᱱᱟ ᱟᱱᱴᱟᱨᱠᱴᱤᱠᱟ᱾ ᱦᱮᱸ᱾ ᱤᱱᱟᱹᱜᱮ ᱥᱟᱱᱛᱟᱲᱤ ᱛᱮ ᱟᱢᱮᱢ ᱚᱞ ᱩᱪᱟᱹᱲ ᱠᱮᱫ ᱛᱟᱵᱚᱱᱟ, ᱵᱩᱰᱷᱤ ᱯᱟᱨᱠᱚᱢ ᱦᱟᱱᱟ ᱥᱟᱨᱮ᱾ ᱡᱟᱦᱟᱸ ᱫᱤᱥᱚᱢ ᱠᱷᱚᱱ ᱵᱩᱰᱷᱤ ᱯᱟᱨᱠᱚᱢ ᱵᱟᱠᱚ ᱧᱮᱞ ᱧᱟᱢᱚᱜᱼᱟ, ᱚᱱᱟᱜᱮ ᱵᱩᱰᱷᱤ ᱯᱟᱨᱠᱚᱢ ᱦᱟᱱᱟᱥᱟ᱾ ᱟᱹᱰᱤ ᱢᱚᱡᱽ, ᱟᱹᱰᱤ ᱢᱚᱡᱽ᱾ ᱢᱟᱱᱚᱛᱟᱱ ᱡᱚᱜᱚᱱᱱᱟᱛᱷ ᱥᱚᱨᱮᱱ ᱜᱚᱢᱠᱮ, ᱟᱹᱰᱤ ᱫᱤᱱ ᱠᱷᱚᱱᱟᱜ ᱥᱟᱶᱦᱮᱫ ᱪᱟᱨᱪᱟ ᱠᱟᱹᱢᱤ ᱨᱮ ᱟᱢ ᱡᱚᱯᱲᱟᱣ ᱢᱮᱱᱟᱜ ᱟᱠᱟᱫ ᱢᱮᱭᱟ᱾ ᱟᱵᱚᱣᱟᱜ ᱥᱟᱱᱛᱟᱲᱤ ᱥᱟᱶᱦᱮᱫ ᱨᱮᱱᱟᱜ ᱱᱤᱛᱚᱜᱟᱜ ᱦᱚᱵᱤᱜᱚᱛ, ᱱᱤᱛᱚᱜᱟᱜ ᱪᱟᱨᱪᱟ ᱚᱠᱟ ᱞᱮᱠᱟᱢ ᱧᱮᱞᱮᱫ ᱛᱟᱵᱚᱱᱟ? ᱱᱤᱛᱚᱜᱟᱜ ᱪᱟᱨᱪᱟ ᱫᱚ ᱥᱟᱶᱦᱮᱫ ᱫᱚ ᱟᱹᱰᱤ ᱠᱟᱡᱟᱠ ᱛᱮᱜᱮ ᱦᱩᱭᱩᱜ ᱠᱟᱱᱟ᱾ ᱟᱨ ᱯᱟᱹᱦᱤᱞ ᱠᱚᱢ ᱦᱚᱲ ᱠᱚ ᱪᱟᱨᱪᱟᱭ ᱛᱟᱦᱮᱸᱫ, ᱪᱟᱨᱪᱟ ᱨᱮᱱᱟᱜ ᱞᱟᱹᱠᱛᱤ ᱦᱚᱸ ᱦᱚᱭᱛᱳ ᱩᱱᱟᱹᱜ ᱫᱚ ᱵᱟᱠᱚ ᱢᱚᱱᱮᱭ ᱠᱟᱫᱟ, ᱠᱟᱨᱚᱱ ᱟᱵᱚ ᱫᱚ ᱩᱱ ᱫᱚ ᱯᱟᱹᱨᱥᱤ ᱫᱚ ᱥᱤᱠᱨᱤᱛᱤ ᱦᱚᱸ ᱵᱟᱝ ᱛᱟᱦᱮᱸ ᱠᱟᱱᱟ᱾ ᱟᱫᱚ ᱢᱮᱱ ᱫᱟᱠᱚ, ᱟᱹᱰᱤ ᱦᱚᱲ ᱠᱚ ᱢᱮᱱ ᱛᱟᱦᱮᱸᱫ ᱡᱮ ᱟᱵᱚᱣᱟᱜ ᱫᱚ ᱪᱟᱨᱪᱟ ᱠᱟᱛᱮ ᱫᱚ ᱪᱮᱫ ᱦᱩᱭᱩᱜᱼᱟ? ᱟᱹᱥᱩᱞᱚᱜ ᱦᱚᱨ ᱛᱚ ᱵᱟᱝ ᱠᱟᱱᱟ ᱱᱚᱣᱟ ᱫᱚ᱾ ᱦᱮᱸ, ᱡᱮ ᱯᱟᱹᱨᱥᱤ ᱪᱟᱨᱪᱟ ᱠᱟᱛᱮ ᱵᱚᱱ ᱟᱹᱥᱩᱞᱚᱜᱼᱟ, ᱚᱱᱟ ᱢᱤᱫᱴᱟᱝ ᱦᱚᱲᱟᱜ ᱩᱭᱦᱟᱹᱨ ᱵᱷᱟᱵᱽᱱᱟ ᱫᱚ ᱛᱟᱦᱮᱸ ᱠᱟᱱᱟ᱾ ᱟᱫᱚ ᱱᱮᱛᱟᱨ ᱫᱚ ᱯᱟᱹᱨᱥᱤ ᱥᱤᱠᱨᱤᱛᱤ ᱧᱟᱢ ᱥᱟᱶ ᱥᱟᱶᱛᱮ ᱥᱠᱩᱞ ᱠᱚᱞᱮᱡᱽ ᱠᱚᱨᱮ ᱦᱚᱸ ᱯᱟᱲᱦᱟᱣ ᱮᱦᱚᱵ ᱟᱠᱟᱱᱟ, ᱪᱟᱹᱠᱨᱤ ᱵᱟᱹᱠᱨᱤ ᱦᱚᱸ ᱧᱟᱢ ᱠᱟᱱᱟ, ᱟᱹᱥᱩᱞᱚᱜ ᱦᱚᱸ ᱢᱤᱫᱴᱟᱝ ᱦᱚᱨ ᱦᱚᱸ ᱛᱳᱭᱨᱤ ᱠᱟᱱᱟ᱾ ᱟᱹᱰᱤ ᱦᱚᱲ ᱜᱮ ᱚᱱᱟ ᱛᱮᱠᱚ ᱪᱟᱨᱪᱟᱭᱮᱫᱟ᱾ ᱟᱫᱚ ᱟᱹᱥᱩᱞᱚᱜ ᱦᱚᱨ ᱵᱟᱝ ᱛᱟᱦᱮᱱ ᱠᱷᱟᱱ ᱡᱟᱦᱟᱱᱟᱜ ᱜᱮ ᱵᱮᱥᱤ ᱫᱤᱱ ᱫᱚ, ᱢᱟᱱᱮ, ᱥᱩᱫᱷᱩ ᱤᱭᱟᱹ ᱛᱮᱫᱚ, ᱟᱵᱮᱜᱽ ᱛᱮᱫᱚ ᱵᱟᱝ ᱴᱮᱠᱟᱣ ᱛᱟᱦᱮᱱᱟ᱾ ᱚᱱᱟ ᱫᱚ ᱧᱮᱞᱚᱜ ᱠᱟᱱ ᱜᱮᱭᱟ ᱡᱚᱛᱚ ᱡᱤᱱᱤᱥ ᱜᱮ᱾ ᱚᱱᱟ ᱫᱚ ᱢᱤᱫᱴᱟᱝ ᱟᱹᱰᱤ ᱱᱟᱯᱟᱭ ᱦᱚᱨ ᱦᱩᱭ ᱠᱟᱱᱟ᱾ ᱟᱨ ᱱᱮᱛᱟᱨ ᱚᱱᱚᱞ ᱚᱞ ᱠᱚ ᱡᱟᱦᱟᱸ ᱦᱩᱭᱩᱜ ᱠᱟᱱᱟ, ᱚᱱᱟ ᱦᱚᱸ ᱟᱹᱰᱤ ᱱᱟᱦᱟᱜ ᱩᱭᱦᱟᱹᱨ ᱵᱷᱟᱵᱽᱱᱟ ᱨᱮᱱ ᱩᱭᱦᱟᱹᱨ ᱜᱤᱫᱽᱨᱟᱹ, ᱯᱚᱨᱮᱨ ᱜᱤᱫᱽᱨᱟᱹ ᱦᱚᱸᱠᱚ ᱦᱮᱡ ᱟᱠᱟᱱᱟ᱾ ᱥᱩᱫᱷᱩ ᱤᱢᱳᱥᱚᱱᱟᱞ ᱫᱚ ᱵᱟᱝ, ᱢᱚᱰᱟᱨᱱ ᱪᱤᱱᱛᱟᱹ ᱵᱷᱟᱵᱽᱱᱟ ᱠᱟᱛᱮ ᱜᱮ, ᱱᱟᱦᱟᱜ ᱪᱤᱱᱛᱟᱹ ᱵᱷᱟᱵᱽᱱᱟ ᱠᱟᱛᱮ ᱠᱚ ᱚᱞᱮᱫ ᱛᱟᱵᱚᱱᱟ᱾ ᱥᱚᱵᱚᱨ ᱱᱟᱠᱷᱟ ᱵᱟᱹᱞᱤ ᱨᱮ ᱥᱚᱱᱟᱧ ᱯᱟᱸᱡᱟᱭ, ᱟᱢᱟᱜ ᱱᱚᱣᱟ ᱯᱩᱛᱷᱤ ᱨᱮ 185 ᱜᱚᱴᱟᱝ ᱚᱱᱚᱬᱦᱮ ᱢᱮᱱᱟᱜ ᱟᱠᱟᱫᱟ᱾ ᱚᱠᱛᱚ ᱢᱩᱪᱟᱹᱫ ᱦᱤᱡᱩᱜ ᱠᱟᱱᱟ᱾ ᱛᱮᱦᱮᱧᱟᱜ ᱥᱟᱱᱛᱟᱲᱤ ᱟᱠᱷᱲᱟ ᱨᱮ ᱡᱟᱦᱟᱸᱭ ᱠᱚᱠᱚ ᱟᱸᱡᱚᱢᱮᱫ ᱠᱟᱱ, ᱩᱱᱠᱩ ᱟᱸᱡᱚᱢᱤᱭᱟᱹ ᱠᱚ ᱞᱟᱹᱜᱤᱫ ᱤᱱᱟᱹ ᱯᱩᱛᱷᱤ ᱠᱷᱚᱱ ᱢᱤᱫᱴᱮᱱ ᱚᱱᱚᱬᱦᱮᱧ ᱟᱥᱚᱜ ᱠᱟᱱᱟ᱾ ᱢᱟ, ᱚᱱᱚᱬᱦᱮ ᱯᱟᱲᱦᱟᱣ ᱠᱟᱛᱮ ᱟᱸᱡᱚᱢ ᱟᱠᱚ ᱛᱟᱵᱚᱱ ᱢᱮ᱾ ᱥᱚᱵᱚᱱᱟᱠᱟ ᱵᱟᱹᱞᱤ ᱨᱮ ᱥᱚᱱᱟᱧ ᱯᱟᱸᱡᱟᱭ, ᱱᱚᱣᱟ ᱯᱩᱛᱷᱤ ᱵᱟᱵᱚᱫ ᱛᱮᱜᱮ ᱥᱤᱨᱯᱟᱹ ᱫᱚᱠᱚ ᱪᱟᱞ ᱠᱟᱣᱫᱤᱧᱟ᱾ ᱚᱱᱟᱜᱮ ᱱᱚᱣᱟ ᱴᱟᱭᱴᱮᱞ ᱚᱱᱚᱬᱦᱮ ᱨᱮᱱᱟᱜ ᱧᱩᱛᱩᱢ᱾ ᱥᱚᱵᱚᱨᱱᱟᱠᱟ ᱵᱟᱹᱞᱤ ᱨᱮ ᱥᱚᱱᱟᱧ ᱯᱟᱸᱡᱟᱭ᱾ ᱥᱚᱵᱚᱨᱱᱟᱠᱟ ᱵᱟᱹᱞᱤ ᱨᱮ ᱥᱚᱱᱟᱧ ᱯᱟᱸᱡᱟᱭ, ᱵᱟᱹᱞᱤᱧ ᱜᱟᱹᱫᱩᱡ, ᱵᱟᱹᱞᱤᱧ ᱜᱟᱹᱫᱩᱡ, ᱜᱟᱹᱫᱩᱡ ᱜᱟᱹᱫᱩᱡ ᱛᱮ ᱵᱟᱹᱞᱤᱧ ᱪᱟᱞᱟᱭ, ᱪᱟᱞᱟ ᱪᱟᱞᱟᱛᱮ ᱥᱚᱱᱟᱧ ᱯᱟᱸᱡᱟᱭ᱾ ᱫᱤᱱᱟᱹᱢ ᱫᱤᱱ ᱵᱟᱹᱞᱤᱧ ᱪᱟᱞᱟᱭ, ᱤᱧᱟᱹᱜ ᱟᱸᱥ ᱵᱟᱹᱞᱤ, ᱤᱧᱟᱹᱜ ᱦᱩᱞᱟᱹᱥ ᱵᱟᱹᱞᱤ, ᱪᱟᱞᱟᱭᱤᱫᱟᱹᱧ, ᱪᱟᱞᱟᱭᱤᱫᱟᱹᱧ, ᱪᱟᱞᱟ ᱤᱫᱤᱭᱤᱫᱟᱹᱧ, ᱛᱤᱱᱟᱹᱜ ᱡᱩᱜᱽ ᱠᱷᱚᱱ ᱪᱚ ᱪᱟᱞᱟᱭᱮᱫ ᱜᱤᱭᱟᱹᱧ᱾ ᱵᱟᱹᱞᱤ ᱜᱟᱹᱫᱩᱡ ᱜᱟᱹᱫᱩᱡ ᱚᱠᱛᱚᱧ ᱜᱟᱹᱫᱩᱡ, ᱥᱩᱸᱫᱩᱡ ᱥᱩᱸᱫᱩᱡ ᱛᱤᱧ ᱞᱟᱦᱟ ᱪᱟᱞᱟᱜ᱾ ᱧᱮᱞᱟᱹᱧ ᱨᱩᱯᱟᱹ ᱵᱟᱨᱟᱠ ᱡᱷᱟᱠ ᱡᱷᱟᱠ, ᱦᱩᱫᱟᱹ ᱦᱩᱫᱟᱹ ᱢᱟᱹᱱᱢᱤᱭᱟᱜ ᱡᱟᱝ, ᱚᱠᱟᱴᱟᱜ ᱦᱟᱹᱞᱤ, ᱚᱠᱟᱴᱟᱜ ᱡᱟᱹᱞᱤ᱾ ᱟᱹᱰᱤ ᱥᱮᱫᱟᱭ ᱡᱩᱜᱽ ᱨᱮᱱᱟᱜ ᱡᱟᱝ ᱵᱟᱦᱟ, ᱵᱟᱹᱞᱤ ᱛᱮ ᱛᱚᱯᱟ ᱵᱩᱦᱮᱞ ᱡᱟᱝ ᱵᱟᱦᱟ, ᱚᱠᱟ ᱫᱚ ᱢᱟᱨᱮ, ᱚᱠᱟ ᱫᱚ ᱠᱷᱤᱭᱟᱹ ᱢᱟᱹᱲᱩᱨ, ᱟᱹᱰᱤ ᱥᱮᱫᱟᱭ ᱨᱮᱱᱟᱜ ᱯᱷᱚᱥᱞᱟ ᱡᱟᱝ ᱵᱟᱦᱟ, ᱡᱟᱹᱱᱤᱡ ᱵᱟᱹᱞᱤ ᱛᱮ ᱛᱚᱯᱟ ᱢᱟᱹᱞᱪᱷᱟᱹ ᱛᱟᱸᱵᱟ ᱯᱚᱭᱥᱟ᱾ ᱡᱷᱟᱞᱠᱟᱣ ᱫᱤᱧ ᱤᱧᱟᱹᱜ ᱩᱭᱦᱟᱹᱨ ᱵᱷᱟᱵᱽᱱᱟ ᱨᱮ, ᱢᱤᱢᱤᱫ ᱜᱚᱴᱟᱝ ᱡᱷᱟᱞᱠᱟᱣ ᱡᱟᱝ ᱵᱟᱦᱟ ᱛᱟᱞᱟᱨᱮ ᱢᱤᱢᱤᱫ ᱢᱟᱹᱱᱢᱤᱭᱟᱜ ᱡᱤᱭᱚᱱ ᱪᱤᱛᱟᱹᱨ, ᱡᱤᱭᱚᱱ ᱵᱤᱫᱟᱹᱞ ᱨᱮ ᱩᱱᱠᱩᱣᱟᱜ ᱱᱟᱜᱟᱢ, ᱢᱤᱢᱤᱫ ᱦᱚᱲᱟᱜ ᱢᱤᱢᱤᱫ ᱞᱮᱠᱟᱱ ᱠᱟᱨᱫᱷᱟᱹᱱᱤ, ᱨᱩᱥᱤᱠᱟ ᱢᱟᱹᱱᱢᱤ, ᱚᱱᱚᱞᱤᱭᱟᱹ, ᱚᱱᱚᱬᱦᱤᱭᱟᱹ ᱢᱟᱹᱱᱢᱤ, ᱦᱩᱞᱜᱟᱹᱨᱤᱭᱟᱹ ᱢᱟᱹᱱᱢᱤ, ᱥᱩᱥᱟᱹᱨᱤᱭᱟᱹ ᱢᱟᱹᱱᱢᱤ, ᱥᱟᱱᱟᱢ ᱠᱚᱣᱟᱜ ᱡᱟᱝ ᱵᱟᱦᱟ ᱵᱩᱦᱮᱞ ᱟᱠᱟᱱ ᱥᱚᱵᱚᱨᱱᱟᱠᱟ ᱱᱟᱹᱭ ᱛᱮ ᱡᱟᱭᱡᱩᱜᱽ ᱞᱟᱦᱟ ᱠᱷᱚᱱ ᱞᱮᱛᱟᱲ ᱜᱮ ᱢᱮᱱᱟᱜ ᱱᱟᱦᱟᱜ ᱦᱟᱹᱵᱤᱡ᱾ ᱩᱱᱠᱩᱣᱟᱜ ᱥᱟᱶᱛᱟ ᱥᱩᱥᱟᱹᱨ ᱞᱟᱹᱜᱤᱫ ᱨᱤᱠᱤᱲ, ᱩᱱᱠᱩᱣᱟᱜ ᱯᱟᱹᱨᱥᱤ ᱡᱤᱭᱟᱹᱣ ᱞᱟᱹᱜᱤᱫ ᱨᱤᱠᱟᱹ, ᱩᱱᱠᱩᱣᱟᱜ ᱞᱟᱠᱪᱟᱨ ᱡᱚᱜᱟᱣ ᱨᱮᱱᱟᱜ ᱡᱩᱜᱩᱫ, ᱵᱚᱸᱜᱟ ᱵᱩᱨᱩ ᱨᱮᱦᱚᱸ ᱜᱟᱹᱦᱤᱨ ᱯᱟᱹᱛᱭᱟᱹᱣ, ᱫᱷᱟᱹᱨᱛᱤ ᱨᱮ ᱟᱯᱱᱟᱨᱟᱜ ᱪᱤᱱᱦᱟᱹᱯ ᱜᱤᱲᱦᱟᱹᱨ, ᱫᱷᱟᱹᱨᱛᱤ ᱨᱮ ᱵᱚᱦᱚᱜ ᱛᱩᱞ ᱠᱟᱛᱮ ᱵᱟᱧᱪᱟᱣ ᱛᱟᱦᱮᱱ᱾ ᱩᱱᱠᱩᱣᱟᱜ ᱫᱤᱞ ᱫᱟᱨᱮ ᱢᱟᱭᱟᱢ ᱞᱤᱸᱜᱤ, ᱱᱟᱦᱟᱜ ᱦᱚᱸ ᱞᱤᱸᱜᱤᱜ ᱠᱟᱱ ᱱᱟᱦᱟᱜ ᱢᱟᱹᱱᱢᱤ ᱛᱟᱞᱟᱨᱮ ᱥᱚᱵᱚᱨᱱᱟᱠᱟ ᱫᱟᱜ ᱵᱟᱨᱟᱠ ᱦᱮᱞᱠᱟᱣ ᱨᱟᱠᱟᱵ, ᱡᱩᱜᱽ ᱮᱸᱰᱮᱞ ᱠᱟᱛᱮ ᱡᱩᱜᱽ ᱯᱟᱨᱚᱢ, ᱯᱤᱲᱦᱤ ᱛᱟᱞᱚᱢ ᱠᱟᱛᱮ ᱯᱤᱲᱦᱤ ᱛᱟᱞᱟᱛᱮ ᱯᱚᱯᱚᱝᱲᱟ ᱛᱟᱞᱟᱨᱮ ᱦᱮᱞᱠᱟᱣ ᱢᱮᱥᱟ᱾ ᱥᱚᱵᱚᱨᱱᱟᱠᱟ ᱵᱟᱹᱞᱤ ᱨᱮ ᱥᱚᱱᱟᱧ ᱯᱟᱸᱡᱟᱭ, ᱜᱟᱹᱫᱩᱡ ᱜᱟᱹᱫᱩᱡ ᱛᱮ ᱵᱟᱹᱞᱤᱧ ᱪᱟᱞᱟᱭ, ᱠᱤᱪᱤᱞ ᱠᱩᱰᱩᱨ ᱧᱟᱢᱚᱜ ᱡᱤᱭᱚᱱ ᱤᱛᱟᱹ, ᱟᱹᱛᱩᱜ ᱨᱚᱜᱚᱲ ᱨᱮᱦᱚᱸ ᱚᱠᱛᱚᱭ ᱵᱤᱛᱟᱹᱭ᱾ ᱥᱟᱢᱟᱱᱚᱢ ᱡᱩᱜᱽ ᱨᱮᱱᱟᱜ ᱥᱟᱢᱟᱱᱚᱢ ᱟᱦᱞᱟ, ᱢᱟᱹᱱᱢᱤ ᱡᱤᱭᱚᱱ ᱨᱮᱱᱟᱜ ᱱᱟᱜᱟᱢ ᱪᱤᱛᱟᱹᱨ, ᱡᱤᱭᱚᱱ ᱵᱳᱦᱮᱞ ᱪᱟᱞᱟᱜ ᱥᱚᱵᱚᱨᱱᱟᱠᱟ, ᱥᱤᱨᱡᱚᱱ ᱫᱷᱟᱨᱟᱭ ᱯᱤᱰᱜᱟᱹᱣ᱾ ᱟᱹᱰᱤ ᱱᱟᱯᱟᱭ᱾ ᱢᱟᱱᱚᱛᱟᱱ ᱡᱚᱜᱚᱱᱱᱟᱛᱷ ᱥᱚᱨᱮᱱ ᱜᱚᱢᱠᱮ, ᱛᱤᱦᱤᱧ ᱥᱟᱱᱛᱟᱲᱤ ᱟᱠᱷᱲᱟ ᱨᱮᱢ ᱥᱮᱴᱮᱨᱮᱱ ᱠᱷᱟᱹᱛᱤᱨ ᱛᱮ ᱟᱨ ᱟᱢᱟᱜ ᱜᱚᱱᱚᱝᱟᱱ ᱚᱠᱛᱚ ᱱᱚᱰᱮᱢ ᱵᱤᱛᱟᱹᱣ ᱠᱮᱫ ᱠᱷᱟᱹᱛᱤᱨ ᱛᱮ ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱜᱩᱱ ᱢᱟᱱᱟᱣ ᱥᱟᱶᱛᱮ ᱡᱚᱦᱟᱨ᱾ ᱡᱚᱦᱟᱨ ᱜᱮ ᱥᱟᱱᱟᱢ ᱠᱚ᱾ ᱛᱮᱦᱮᱧ ᱨᱤᱱᱤᱡ ᱯᱮᱱᱟᱦᱤᱥ ᱨᱮ ᱟᱸᱡᱚᱢ ᱠᱮᱫ ᱛᱟᱵᱚᱱᱟᱯᱮ ᱥᱟᱦᱤᱛᱭᱚ ᱮᱠᱟᱰᱮᱢᱤ ᱥᱤᱨᱯᱟᱹ ᱦᱟᱢᱮᱴᱤᱡ ᱡᱚᱜᱚᱱᱱᱟᱛᱷ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱥᱩᱛᱚᱞᱟᱞ ᱥᱚᱨᱮᱱ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱟᱹᱨᱫᱤ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ, ᱥᱮᱨᱮᱧ ᱟᱠᱚ ᱢᱟᱞᱚᱛᱤ ᱴᱩᱰᱩ ᱟᱨ ᱥᱟᱶᱛᱮᱱ ᱠᱚ, ᱵᱟᱡᱟᱨ ᱦᱮᱢᱵᱨᱚᱢ ᱟᱨ ᱥᱟᱶᱛᱮᱱ ᱠᱚ᱾ ᱤᱱᱟᱹ ᱵᱮᱜᱚᱨ ᱟᱸᱡᱚᱢᱚᱜᱼᱟ ᱠᱟᱸᱰᱟ ᱫᱚ ᱪᱤᱠᱟᱹ ᱛᱮᱵᱚᱱ ᱴᱮᱠᱟᱣᱟ, ᱱᱚᱣᱟ ᱥᱟᱛᱟᱢ ᱵᱟᱵᱚᱛ ᱰᱟᱠᱛᱟᱨ ᱥᱩᱠᱪᱟᱸᱫᱽ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱥᱩᱛᱚᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾